ᱫᱷᱟᱨᱟ ᱵᱤᱱ ᱞᱟᱹᱭᱟ? ᱱᱚᱣᱟ ᱫᱚ ᱯᱩᱨᱟᱹ ᱠᱞᱤᱭᱟᱨ ᱠᱟᱱᱟ, ᱱᱚᱣᱟ ᱫᱚ ᱟᱹᱫᱤᱵᱟᱹᱥᱤ ᱯᱟᱨᱴᱤ ᱠᱟᱱᱟ᱾ ᱢᱮᱱᱫᱚ ᱟᱹᱫᱤᱵᱟᱹᱥᱤ ᱜᱟᱛᱟᱠ ᱨᱮᱱ ᱢᱮᱥᱟ ᱠᱟᱛᱮ ᱜᱮ ᱡᱟᱦᱟᱸ ᱵᱟᱭᱳᱰᱟᱴᱟ ᱟᱵᱚᱣᱟᱜ ᱣᱮᱵᱥᱟᱭᱤᱴ ᱨᱮ ᱮᱢ ᱟᱠᱟᱱ ᱜᱮᱭᱟ, ᱚᱠᱚᱭ ᱠᱚ ᱱᱚᱣᱟ ᱨᱮᱱ ᱚᱱᱚᱨ ᱠᱟᱱᱟ ᱠᱚ, ᱚᱠᱚᱭ ᱠᱚ ᱤᱫᱤ ᱠᱟᱛᱮ ᱱᱚᱣᱟ ᱯᱟᱨᱴᱤ ᱵᱮᱱᱟᱣ ᱟᱠᱟᱱᱟ, ᱰᱤᱴᱮᱞ ᱚᱞ ᱟᱠᱟᱱᱟ ᱡᱚᱛᱚ ST category. ᱟᱨ ᱵᱟᱫ ᱵᱟᱹᱠᱤ ᱱᱩᱠᱩ ᱠᱟᱛᱷᱟ ᱡᱟᱦᱟᱸ ᱵᱤᱱ ᱢᱮᱱᱮᱫᱼᱟ, ᱛᱟᱭᱚᱢ ᱛᱮ ᱡᱚᱛᱚ ᱠᱚ ᱜᱩᱭᱩᱨ ᱜᱩᱭᱩᱨᱚᱜ ᱠᱟᱱᱟ, ᱢᱮᱱᱛᱮ ᱠᱟᱱᱟ᱾ ᱱᱚᱰᱮ ᱫᱚ ᱢᱤᱫᱴᱟᱝ ᱜᱮ ᱯᱨᱚᱵᱞᱮᱢ ᱢᱮᱱᱟᱜᱼᱟ᱾ ᱱᱚᱰᱮ ᱵᱷᱳᱴᱟᱨᱥ ᱠᱚ ᱞᱟᱹᱜᱤᱫ ᱦᱚᱸ ᱵᱟᱨ ᱯᱮ ᱠᱟᱛᱷᱟ ᱞᱤᱧ ᱢᱮᱱ ᱧᱚᱜᱮᱜᱼᱟ, ᱡᱮ ᱧᱮᱞ ᱠᱚᱣᱟ ᱵᱚ ᱚᱠᱚᱭ ᱫᱚ ᱚᱠᱚᱭ ᱵᱷᱮᱡᱟ ᱟᱠᱟᱫ ᱠᱚᱣᱟ, ᱚᱠᱚᱭ ᱫᱚ ᱚᱠᱚᱭ ᱞᱟᱹᱜᱤᱫ ᱠᱚ ᱠᱟᱹᱢᱤ ᱞᱟᱹᱜᱤᱫ ᱛᱮ ᱱᱚᱰᱮ ᱵᱷᱳᱴ ᱠᱚᱠᱚ ᱮᱢ ᱠᱟᱱᱟ᱾ ᱱᱚᱣᱟ ᱫᱚ ᱯᱩᱨᱟᱹ ᱠᱞᱤᱭᱟᱨ ᱜᱮᱭᱟ, ᱥᱚᱛᱚᱱᱛᱨᱚ ᱵᱷᱟᱵᱽ ᱨᱮ ᱵᱤᱡᱮᱰᱤ ᱵᱷᱮᱡᱟ ᱟᱠᱟᱫᱮᱭᱟ, ᱟᱡ ᱨᱮᱱ ᱢᱩᱞᱤᱭᱟᱹ ᱠᱟᱛᱮ ᱮ ᱵᱷᱮᱡᱟ ᱟᱠᱟᱫ ᱠᱚᱣᱟ ᱮᱢᱮᱞᱮ, ᱢᱟ ᱚᱸᱰᱮ ᱠᱷᱚᱱ ᱵᱷᱳᱴ ᱟᱹᱜᱩᱭ ᱯᱮ, ᱫᱟᱲᱮ ᱟᱹᱜᱩᱣᱟᱹᱧ ᱯᱮ᱾ ᱚᱱᱠᱟᱜᱮ ᱵᱤᱡᱮᱯᱤ, ᱵᱤᱡᱮᱰᱤ ᱡᱚᱛᱚ ᱜᱮ, ᱡᱮᱦᱮᱛᱩ ᱱᱚᱰᱮ ᱫᱚ ᱟᱠᱚᱣᱟᱜ ᱫᱚ ᱥᱚᱛᱚᱱᱛᱨᱚᱛᱟ ᱨᱤᱡᱟᱨᱵᱷ ᱵᱟᱹᱱᱩᱜ ᱟᱱᱟ, ᱟᱠᱚᱣᱟᱜ ᱥᱤᱴ ᱛᱤᱸᱜᱩ ᱞᱟᱹᱜᱤᱫ ᱡᱳᱜᱽᱭᱚᱛᱟ ᱵᱟᱹᱱᱩᱜ ᱛᱟᱠᱚᱣᱟ, ᱚᱱᱟᱛᱮ ᱱᱩᱠᱩ ᱠᱚ ᱵᱮᱱᱟᱣ ᱟᱠᱟᱫ ᱠᱚᱣᱟ, ᱟᱵᱚᱨᱮᱱ ᱟᱹᱫᱤᱵᱟᱹᱥᱤ ᱦᱚᱲ ᱠᱚ ᱵᱮᱱᱟᱣ ᱟᱠᱟᱫ ᱠᱚᱛᱮ ᱠᱚ ᱵᱷᱮᱡᱟ ᱟᱠᱟᱫ ᱠᱚᱣᱟ ᱮᱡ ᱮ ᱢᱩᱞᱤᱭᱟᱹ ᱦᱤᱥᱟᱹᱵ ᱛᱮ᱾ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱫᱼᱟ ᱵᱟᱞᱮ ᱥᱟᱠᱟᱢ ᱨᱮ᱾ ᱥᱤᱫᱷᱟᱹ ᱱᱤᱛᱚᱜ ᱚᱱᱠᱟ ᱜᱮ ᱥᱮᱴᱮᱨ ᱢᱮᱱᱟᱜ ᱵᱚᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱩᱞᱤᱭᱟᱱᱟ ᱵᱚᱱᱚᱛ ᱨᱮᱱᱟᱜ ᱛᱮᱦᱮᱧ ᱥᱩᱭᱨᱤ ᱟᱹᱛᱩ ᱨᱮ, ᱟᱨ ᱡᱟᱦᱟᱸ ᱨᱮ ᱥᱤᱫᱷᱟᱹ ᱱᱚᱰᱮ ᱟᱥᱟ ᱵᱷᱚᱨᱥᱟ ᱯᱟᱨᱴᱤ ᱢᱤᱫ ᱚᱯᱷᱤᱥ ᱢᱮᱱᱟᱜ ᱟᱠᱟᱫᱟ, ᱡᱟᱦᱟᱸ ᱨᱮ ᱢᱤᱫ ᱜᱚᱢᱠᱮ ᱢᱮᱱᱟᱜ ᱠᱤᱱᱟ ᱟᱥᱟ ᱵᱷᱚᱨᱥᱟ ᱨᱤᱱᱤᱡ, ᱡᱟᱦᱟᱸᱭ ᱯᱨᱮᱥᱤᱰᱮᱱᱴ ᱜᱚᱢᱠᱮ ᱛᱟᱹᱠᱤᱱ ᱥᱤᱫᱷᱟᱹ ᱩᱱᱠᱤᱱ ᱥᱟᱞᱟᱜ ᱱᱤᱛᱚᱜ ᱢᱮᱱᱟᱜ ᱵᱚᱱᱟ᱾ ᱩᱱᱠᱤᱱᱟᱜ ᱢᱚᱪᱟ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱜᱚᱢᱠᱮ, ᱟᱹᱵᱤᱱᱟᱜ ᱩᱯᱨᱩᱢ ᱵᱤᱱ ᱞᱟᱹᱭᱟ᱾ ᱥᱟᱱᱟᱢ ᱫᱤᱥᱚᱢ ᱦᱚᱲ ᱠᱚ ᱡᱚᱦᱟᱨ ᱜᱮ᱾ ᱟᱹᱞᱤᱧ ᱫᱚᱞᱤᱧ ᱦᱩᱭᱩᱜ ᱠᱟᱱᱟ ᱥᱩᱨᱮᱱᱫᱨᱚᱱᱟᱛᱷ ᱦᱟᱸᱥᱫᱟ, ᱨᱟᱞᱠᱩᱞᱩ ᱵᱞᱚᱠ ᱠᱟᱱᱟ, ᱟᱹᱛᱩ ᱫᱚ ᱦᱩᱭᱩᱜ ᱠᱟᱱᱟ ᱵᱷᱚᱜᱚᱵᱟᱱᱯᱩᱨ᱾ ᱟᱫᱚ ᱜᱚᱢᱠᱮ, ᱛᱮᱦᱮᱧ ᱥᱟᱱᱟᱢ ᱫᱤᱥᱚᱢ ᱦᱚᱲ ᱠᱚ ᱵᱟᱰᱟᱭ ᱥᱟᱱᱟᱭᱮᱫ ᱠᱚᱣᱟ, ᱛᱮᱦᱮᱧ ᱟᱥᱟ ᱵᱷᱚᱨᱥᱟ ᱯᱟᱨᱴᱤ ᱪᱮᱫᱟᱜ ᱱᱟᱦᱟᱜ ᱵᱚᱱ ᱵᱮᱨᱮᱫ ᱠᱮᱜᱼᱟ ᱟᱨ ᱪᱮᱫ ᱞᱮᱠᱟᱱᱟᱜ ᱩᱭᱦᱟᱹᱨ ᱵᱷᱟᱵᱽᱱᱟ ᱠᱟᱛᱮ ᱛᱮᱦᱮᱧ ᱟᱥᱟ ᱵᱷᱚᱨᱥᱟ ᱯᱟᱨᱴᱤ ᱱᱟᱣᱟ ᱛᱮ ᱵᱷᱚᱸᱡᱽ ᱫᱤᱥᱚᱢ ᱨᱮ ᱧᱮᱧᱟᱢᱚᱜ ᱠᱟᱱᱟ? ᱟᱥᱟ ᱵᱷᱚᱨᱥᱟ ᱯᱟᱨᱴᱤ ᱱᱚᱣᱟ ᱠᱷᱟᱹᱛᱤᱨ ᱮ ᱵᱮᱨᱮᱫ ᱟᱠᱟᱱᱟ ᱛᱮᱦᱮᱧ, ᱡᱮᱦᱮᱛᱩ ᱥᱚᱝᱵᱤᱫᱷᱟᱱ ᱟᱡᱟᱜ ᱵᱮᱵᱚᱥᱛᱷᱟ ᱮᱢ ᱟᱠᱟᱣᱟᱫᱮᱭᱟ, ᱱᱚᱣᱟ ᱵᱮᱵᱚᱥᱛᱷᱟ ᱪᱮᱛᱟᱱ ᱨᱮ ᱚᱠᱚᱭᱟᱜ ᱯᱟᱨᱴᱤᱭᱟᱜ ᱦᱚᱸ ᱢᱮᱫ ᱞᱩᱛᱩᱨ ᱵᱟᱹᱱᱩᱜ ᱟᱱᱟ᱾ ᱡᱮᱦᱮᱛᱩ ᱱᱚᱣᱟ ᱫᱚ ST reservation seat ᱠᱟᱱᱟ, ᱚᱱᱟ ᱦᱤᱥᱟᱹᱵ ᱛᱮ ᱟᱵᱚᱣᱟᱜ ᱢᱤᱫᱴᱟᱝ ᱥᱚᱛᱚᱱᱛᱨᱚ ᱢᱤᱫᱴᱟᱝ ᱯᱚᱞᱤᱴᱤᱠᱟᱞ ᱯᱟᱨᱴᱤ ᱫᱚᱨᱠᱟᱨᱚᱜ ᱠᱟᱱᱟ, ᱡᱟᱦᱟᱸ ᱨᱮ ᱱᱚᱰᱮᱱ ᱠᱚ ᱟᱹᱫᱤᱵᱟᱹᱥᱤ ᱟᱠᱚᱣᱟᱜ ᱯᱟᱨᱴᱤ ᱨᱮ ᱛᱤᱸᱜᱩ ᱠᱟᱛᱮ ᱟᱠᱚᱣᱟᱜ ᱥᱟᱥᱚᱱ ᱠᱚ ᱪᱟᱹᱞᱩ ᱫᱟᱲᱮᱭᱟᱜᱼᱟ᱾ ᱚᱱᱟ ᱦᱤᱥᱟᱹᱵ ᱛᱮᱜᱮ ᱱᱩᱭ ᱟᱥᱟ ᱵᱷᱚᱨᱥᱟ ᱯᱟᱨᱴᱤ ᱫᱚ ᱵᱮᱨᱮᱫ ᱟᱠᱟᱱᱟ ᱛᱮᱦᱮᱧ᱾ ᱜᱚᱢᱠᱮ, ᱥᱩᱨ ᱫᱤᱱ ᱨᱮ ᱱᱚᱝᱠᱟᱱᱟᱜ ᱪᱤᱛᱟᱹᱨ ᱠᱚ ᱧᱮᱞ ᱟᱠᱟᱱᱟ ᱟᱭᱢᱟ ᱵᱷᱚᱸᱡᱽ ᱫᱤᱥᱚᱢ ᱨᱮ ᱛᱮᱦᱮᱧ, ᱢᱮᱱᱫᱚ ᱵᱤᱦᱟᱨ ᱛᱟᱦᱮᱸ ᱠᱟᱱ ᱚᱠᱛᱚ ᱨᱮ ᱡᱷᱟᱲᱠᱷᱚᱸᱰ ᱡᱮᱛᱮ ᱵᱮᱲᱮ ᱵᱟᱝ ᱵᱮᱱᱟᱣ ᱞᱮᱱᱟ, ᱮᱱᱠᱷᱟᱱ JMM party ᱛᱟᱞᱟᱛᱮ ᱵᱟᱝᱠᱷᱟᱱ ᱟᱭᱥᱩ ᱠᱚ ᱯᱟᱨᱴᱤ ᱛᱟᱞᱟᱛᱮ ᱱᱩᱠᱩ ᱠᱚᱣᱟᱜ ᱥᱚᱝᱜᱨᱟᱢ ᱠᱟᱛᱷᱟ ᱟᱭᱢᱟ ᱢᱤᱫ ᱵᱟᱨ ᱪᱤᱛᱟᱹᱨ ᱠᱷᱚᱱ ᱵᱟᱲᱟᱭ ᱧᱟᱢᱚᱜᱚᱜᱼᱟ ᱡᱮ ᱵᱟᱝᱟ ᱛᱮᱦᱮᱧ ᱡᱷᱟᱲᱠᱷᱚᱸᱰ ᱫᱤᱥᱚᱢ ᱥᱮᱯᱟᱨᱮᱴ ᱨᱮᱱᱟᱝ ᱠᱩᱨᱩᱢᱩᱴᱩ ᱛᱮ ᱚᱱᱟ ᱦᱩᱭ ᱫᱟᱲᱮ ᱟᱠᱟᱫᱟ᱾ ᱟᱫᱚ ᱛᱮᱦᱮᱧ ᱵᱷᱚᱸᱡᱽ ᱫᱤᱥᱚᱢ ᱨᱮ ᱚᱠᱟ ᱞᱮᱠᱟᱱᱟᱜ ᱟᱱᱟᱴ ᱪᱮ ᱚᱵᱷᱟᱵᱽ ᱛᱟᱦᱮᱱ ᱠᱟᱱᱟ, ᱡᱟᱦᱟᱸ ᱨᱮ ᱯᱟᱨᱴᱤ ᱛᱮᱦᱮᱧ ᱟᱹᱰᱤᱜᱟᱱ ᱢᱮᱱᱟᱜ ᱠᱚᱣᱟ, ᱵᱤᱡᱮᱰᱤ, ᱵᱤᱡᱮᱯᱤ, ᱠᱚᱝᱜᱨᱮᱥ, ᱡᱚᱛᱚ ᱞᱮᱠᱟᱱ ᱥᱟᱱᱟᱢ ᱯᱟᱨᱴᱤ ᱢᱮᱱᱟᱜ ᱠᱚᱣᱟ, ᱮᱱᱠᱷᱟᱱ ᱱᱚᱣᱟ ᱫᱚᱨᱠᱟᱨᱚᱜ ᱠᱟᱱᱟ ᱪᱮᱫᱟᱜ? ᱯᱟᱨᱴᱤ ᱢᱟ ᱢᱟᱲᱟᱝ ᱛᱮ ᱢᱮᱱᱟᱜ ᱜᱮᱭᱟ, ᱮᱱᱠᱷᱟᱱ ᱚᱱᱠᱟᱱᱟᱜ ᱪᱮᱫ ᱵᱟᱝ ᱠᱚ ᱠᱟᱹᱢᱤ ᱞᱮᱫᱼᱟ ᱪᱮ ᱵᱟᱝ ᱠᱚ ᱵᱚᱱ ᱦᱟᱥᱚᱞ ᱫᱟᱲᱮᱭᱟᱜ ᱠᱟᱱᱟ ᱠᱟᱹᱢᱤ, ᱚᱱᱟᱛᱮ ᱱᱚᱣᱟ ᱯᱷᱳᱴᱳ ᱵᱮᱨᱮᱫ ᱦᱩᱭᱩᱜ ᱠᱟᱱᱟ᱾ ᱟᱫᱚ ᱜᱚᱢᱠᱮ, ᱡᱷᱟᱲᱠᱷᱚᱸᱰ ᱫᱤᱥᱚᱢ ᱧᱟᱢ ᱞᱟᱹᱜᱤᱫ ᱡᱮᱮᱢᱮᱢ ᱯᱟᱨᱴᱤ ᱡᱟᱦᱟᱸ ᱤᱥᱩᱭ ᱵᱮᱱᱟᱣ ᱞᱮᱫᱼᱟ, ᱚᱱᱟ ᱫᱚ ᱥᱚᱛᱚᱱᱛᱨᱚ ᱛᱟᱦᱮᱸ ᱠᱟᱱᱟ ᱢᱤᱫᱴᱟᱝ ᱡᱷᱟᱲᱠᱷᱚᱸᱰ ᱫᱤᱥᱚᱢ ᱵᱟᱠᱷᱨᱟ, ᱟᱹᱫᱤᱵᱟᱹᱥᱤ ᱫᱤᱥᱚᱢ ᱧᱟᱢ ᱵᱟᱠᱷᱨᱟ᱾ ᱛᱚ ᱚᱱᱟ ᱤᱥᱩ ᱨᱮ ᱡᱮᱮᱢᱮᱢ ᱚᱞᱨᱮᱰᱤ ᱚᱱᱟ ᱫᱚ ᱢᱩᱠᱛᱤ ᱠᱟᱱᱟ, ᱫᱤᱥᱚᱢ ᱵᱚᱱ ᱧᱟᱢ ᱦᱩᱭ ᱟᱠᱟᱫᱼᱟ᱾ ᱛᱚ ᱱᱤᱛᱚᱜ ᱡᱮᱮᱢᱮᱢ ᱨᱮᱱᱟᱜ ᱠᱟᱹᱦᱱᱤ ᱵᱚ ᱞᱟᱹᱭᱟ ᱟᱵᱚ ᱳᱰᱤᱥᱟ ᱵᱟᱠᱷᱨᱟ, ᱡᱮᱦᱮᱛᱩ ᱩᱱᱤ ᱫᱚ ᱚᱞᱨᱮᱰᱤ ᱡᱷᱟᱲᱠᱷᱚᱸᱰ ᱫᱤᱥᱚᱢ ᱮ ᱧᱟᱢ ᱟᱠᱟᱫᱼᱟ, ᱡᱷᱟᱲᱠᱷᱚᱸᱰ ᱫᱤᱥᱚᱢ ᱨᱮ ᱨᱟᱡᱽ ᱟᱭ᱾ ᱟᱫᱚ ᱱᱚᱰᱮ ᱵᱚ ᱪᱤᱱᱛᱟᱹᱜ ᱠᱟᱱᱟ ᱟᱵᱚ ᱳᱰᱤᱥᱟ ᱦᱚᱲ, ᱳᱰᱤᱥᱟ ᱨᱮ ᱟᱵᱚ ᱛᱮ ᱪᱮᱫ ᱞᱮᱠᱟᱛᱮ ᱵᱚ ᱛᱤᱸᱜᱩ ᱠᱮᱴᱮᱡᱚᱜᱼᱟ᱾ ᱟᱨ ᱡᱮᱮᱢᱮᱢ ᱠᱟᱛᱷᱟ ᱞᱤᱧ ᱞᱟᱹᱭᱟ, ᱚᱱᱟ ᱵᱷᱤᱛᱤᱨ ᱨᱮ ᱟᱹᱞᱤᱧ ᱞᱤᱧ ᱤᱱᱠᱩᱭᱟᱨᱤ ᱵᱟᱲᱟ ᱠᱮᱫᱼᱟ᱾ ᱮᱠᱪᱩᱭᱮᱞᱤ ᱡᱮᱮᱢᱮᱢ ᱨᱮ ᱡᱟᱦᱟᱸ ᱛᱤᱱᱟᱹᱜ ᱱᱤᱛᱚᱜ ᱞᱤᱰᱟᱨ ᱠᱚ ᱢᱮᱱᱟᱜ ᱠᱚᱣᱟ, ᱮᱠᱥᱮᱯᱴ ᱟᱵᱚ ᱥᱤᱵᱩ ᱥᱚᱨᱮᱱ ᱵᱟᱫ ᱵᱟᱹᱠᱤ ᱡᱟᱦᱟᱸ ᱜᱮ ᱯᱮ ᱦᱚᱲ ᱢᱮᱱᱟᱜ ᱠᱚᱣᱟ, ᱩᱱᱠᱩ ᱫᱚᱠᱚ ᱦᱩᱭᱩᱜ ᱠᱟᱱᱟ ᱪᱷᱟᱹᱛᱤᱠ᱾ ᱡᱟᱦᱟᱸ ᱯᱷᱚᱞᱚ ᱨᱮᱜᱮ ᱟᱹᱫᱤᱵᱟᱹᱥᱤᱭᱟᱜ ᱨᱟᱡᱽ ᱫᱚ ᱵᱟᱭ ᱪᱟᱹᱞᱩᱜ ᱠᱟᱱᱟ᱾ ᱚᱸᱰᱮ ᱫᱚ ᱫᱤᱠᱩ ᱠᱚ ᱚᱸᱰᱮ ᱠᱚ ᱤᱱᱵᱷᱚᱞᱵᱷ ᱟᱠᱟᱱᱟ, ᱩᱱᱠᱩ ᱫᱣᱟᱨᱟ ᱜᱮᱠᱚ ᱪᱟᱹᱞᱩᱭᱮᱫᱼᱟ᱾ ᱚᱱᱟᱛᱮ ᱯᱨᱚᱵᱞᱮᱢ ᱞᱮ ᱵᱩᱡᱷᱟᱹᱣ ᱠᱮᱫᱼᱟ, ᱚᱱᱟ ᱪᱮᱛᱟᱱ ᱨᱮ ᱞᱟᱫᱮᱜ ᱦᱚᱸ, ᱡᱮᱦᱮᱛᱩ ᱱᱩᱭ ᱫᱚ ᱵᱟᱭ ᱫᱩᱜ ᱫᱟᱲᱮ ᱟᱵᱚᱱᱟ ᱳᱰᱤᱥᱟᱵᱟᱥᱤ, ᱡᱮᱦᱮᱛᱩ ᱟᱡᱟᱜ ᱫᱤᱥᱚᱢ ᱨᱮ ᱫᱩᱜ ᱞᱟᱹᱜᱤᱫ ᱟᱡ ᱮ ᱢᱩᱥᱠᱤᱞ ᱪᱟᱵᱟ ᱟᱠᱟᱱᱟ᱾ ᱚᱱᱠᱟᱛᱮ ᱟᱨ ᱳᱰᱤᱥᱟᱵᱟᱥᱤ ᱟᱵᱚ ᱠᱚ ᱫᱩᱜ ᱵᱚᱱᱟ ᱢᱮᱱᱛᱮ ᱩᱱᱟᱹᱜ ᱵᱷᱚᱨᱥᱟ ᱵᱟᱝ ᱠᱩᱲᱟᱹᱣ ᱞᱮᱱᱛᱮ, ᱵᱟᱫᱽᱫᱷᱚ ᱛᱮ ᱱᱚᱰᱮᱱ ᱠᱚ ᱵᱷᱚᱸᱡᱽ ᱫᱤᱥᱚᱢ ᱨᱮᱱ ᱟᱹᱫᱤᱵᱟᱹᱥᱤ ᱜᱟᱛᱟᱠ ᱨᱮᱱ ᱞᱟᱥᱮᱨ ᱦᱟᱛᱟᱝ ᱦᱚᱲ ᱠᱚ ᱢᱮᱥᱟ ᱠᱟᱛᱮ ᱫᱩᱯᱲᱩᱵ ᱦᱩᱭᱮᱱᱟ, ᱯᱷᱟᱭᱥᱞᱟᱭᱮᱱᱟ, ᱵᱟᱝᱟ ᱟᱵᱚ ᱦᱚᱸ ᱟᱵᱚᱣᱟᱜ ᱠᱟᱴᱟ ᱛᱮᱵᱚ ᱛᱤᱸᱜᱩᱱᱟ ᱢᱮᱱᱛᱮ᱾ ᱛᱚ ᱢᱤᱫᱴᱟᱝ ᱯᱟᱨᱴᱤ ᱫᱚᱨᱠᱟᱨᱚᱜ ᱠᱟᱱᱟ, ᱚᱱᱠᱟ ᱞᱮᱠᱟᱛᱮ ᱡᱚᱛᱚ ᱦᱚᱲᱟᱜ ᱥᱚᱢᱚᱨᱛᱷᱚᱱ ᱤᱫᱤ ᱠᱟᱛᱮ ᱜᱮ ᱱᱚᱣᱟ ᱥᱟᱜᱚᱨ ᱥᱟᱛᱷᱤ ᱫᱚ ᱵᱮᱨᱮᱫ ᱟᱠᱟᱱᱟ᱾ ᱟᱫᱚ ᱛᱮᱦᱮᱧ ᱡᱟᱦᱟᱸ ᱯᱟᱨᱴᱤ ᱨᱮᱱᱟᱜ ᱠᱟᱛᱷᱟ ᱵᱚᱱ ᱢᱮᱱᱮᱫᱼᱟ, ᱢᱮᱱᱫᱚ ᱫᱤᱠᱩ ᱯᱟᱨᱴᱤ, ᱢᱮᱱᱠᱷᱟᱱ ᱵᱤᱡᱮᱰᱤ, ᱵᱤᱡᱮᱯᱤ, ᱡᱮᱮᱢᱮᱢ, ᱠᱚᱝᱜᱨᱮᱥ, ᱡᱟᱦᱟᱸ ᱛᱤᱱᱟᱹᱜ ᱜᱮᱵᱚᱱ ᱧᱮᱞ ᱟᱠᱟᱫ, ᱱᱚᱣᱟ ᱠᱚᱢᱟ ᱥᱟᱱᱟᱢ ᱦᱚᱲ ᱜᱮᱵᱚᱱ ᱵᱟᱲᱟᱭᱟ ᱡᱮ ᱥᱟᱱᱟᱢ ᱦᱚᱲ ᱠᱚ ᱴᱷᱤᱠᱟᱹᱭᱮᱫ ᱜᱮᱭᱟ ᱡᱮ ᱫᱤᱠᱩ ᱠᱚᱜᱮ ᱠᱚ ᱛᱟᱦᱮᱱᱟ᱾ ᱡᱟᱦᱟᱸ ᱛᱤᱱᱟᱹᱜ ᱮᱢᱮᱞᱮ, ᱮᱢᱯᱤ ᱠᱚᱵᱚᱱ ᱧᱮᱞ ᱠᱚᱣᱟ, ᱵᱤᱫᱷᱟᱱ ᱥᱚᱵᱷᱟ ᱨᱮ ᱡᱮᱛᱮ ᱵᱮᱲᱮ ᱱᱤᱨᱵᱟᱪᱚᱱ ᱥᱮᱴᱮᱨᱚᱜᱼᱟ, ᱮᱱᱠᱷᱟᱱ ᱟᱹᱛᱩ ᱫᱤᱥᱚᱢ ᱨᱮ ᱵᱩᱰᱷᱤ ᱮᱨᱟ ᱴᱷᱮᱱ ᱫᱷᱟᱹᱨᱤᱡ ᱯᱷᱳᱴᱳ ᱪᱮ ᱱᱚᱝᱠᱟᱱᱟᱜ ᱥᱮᱞᱯᱷᱤ ᱛᱩᱞᱟᱹᱣ ᱵᱚᱱ ᱧᱮᱞ ᱟᱠᱟᱫᱼᱟ, ᱪᱮ ᱩᱱᱠᱩ ᱴᱷᱮᱱ ᱥᱟᱱᱟᱢ ᱞᱮᱠᱟᱱᱟᱜ ᱥᱩᱵᱤᱫᱷᱟ, ᱚᱠᱟᱨᱮ ᱠᱷᱟᱹᱡᱟᱹᱲᱤ ᱵᱚᱥᱛᱟ ᱤᱫᱤ ᱠᱟᱛᱮᱫ ᱮᱢ ᱪᱮ ᱪᱟᱫᱚᱨ ᱮᱢ, ᱱᱚᱝᱠᱟᱱᱟᱜ ᱪᱤᱛᱟᱹᱨ ᱧᱮᱞᱚᱜᱚᱜᱼᱟ᱾ ᱡᱮᱛᱮ ᱵᱮᱲᱮ ᱮᱢᱮᱞᱮ, ᱮᱢᱯᱤ ᱠᱚ ᱡᱮᱛᱮ ᱵᱮᱲᱮ ᱟᱠᱚ ᱠᱚ ᱯᱨᱚᱛᱤᱱᱤᱫᱷᱤᱛᱚᱜᱼᱟ, ᱢᱮᱱᱫᱚ ᱫᱟᱲᱮᱭᱟᱜᱼᱟ ᱠᱚ, ᱫᱟᱲᱮ ᱛᱟᱭᱚᱢ ᱡᱮᱛᱮ ᱵᱮᱲᱮ ᱥᱚᱝᱵᱤᱫᱷᱟᱱ ᱨᱮᱱᱟᱝ ᱟᱹᱨᱤ ᱞᱮᱠᱟᱛᱮ, ᱵᱮᱵᱚᱥᱛᱷᱟ ᱞᱮᱠᱟᱛᱮ ᱡᱮᱛᱮ ᱵᱮᱲᱮ ᱱᱟᱦᱟᱜ ᱩᱱᱠᱩ ᱨᱟᱡᱽᱜᱟᱹᱫᱤ ᱛᱮᱵᱚᱱ ᱵᱷᱮᱡᱟ ᱠᱚᱣᱟ, ᱩᱱ ᱚᱠᱛᱚ ᱨᱮᱵᱚᱱ ᱧᱮᱞ ᱠᱚᱣᱟ ᱱᱩᱠᱩ ᱯᱟᱹᱪᱷᱞᱟᱹ ᱨᱮᱫᱚ ᱥᱟᱨᱟ ᱜᱷᱟᱹᱲᱤᱡ ᱫᱤᱠᱩ ᱜᱮᱠᱚ ᱛᱟᱦᱮᱱᱟ᱾ ᱮᱱᱠᱷᱟᱱ ᱛᱮᱦᱮᱧ ᱟᱥᱟ ᱵᱷᱚᱨᱥᱟ ᱯᱟᱨᱴᱤ ᱡᱟᱦᱟᱸ ᱵᱮᱨᱮᱫ ᱟᱠᱟᱱᱟ, ᱱᱚᱣᱟ ᱫᱚ ᱫᱤᱠᱩ ᱯᱟᱨᱴᱤ ᱪᱮ ᱥᱟᱱᱛᱟᱲ ᱯᱟᱨᱴᱤ ᱠᱟᱱᱟ? ᱱᱚᱣᱟ ᱠᱟᱹᱴᱤᱡ ᱟᱹᱰᱤ ᱠᱞᱤᱭᱟᱨ ᱫᱷᱟᱨᱟ ᱵᱤᱱ ᱱᱚᱣᱟ ᱫᱚ ᱯᱩᱨᱟᱹ ᱠᱞᱤᱭᱟᱨ ᱠᱟᱱᱟ, ᱱᱚᱣᱟ ᱫᱚ ᱟᱹᱫᱤᱵᱟᱹᱥᱤ ᱯᱟᱨᱴᱤ ᱠᱟᱱᱟ᱾ ᱢᱮᱱᱫᱚ ᱟᱹᱫᱤᱵᱟᱹᱥᱤ ᱜᱟᱛᱟᱠ ᱨᱮᱱ ᱢᱮᱥᱟ ᱠᱟᱛᱮ ᱜᱮ ᱡᱟᱦᱟᱸ ᱵᱟᱭᱳᱰᱟᱴᱟ ᱟᱵᱚᱣᱟᱜ ᱣᱮᱵᱥᱟᱭᱤᱴ ᱨᱮ ᱮᱢ ᱟᱠᱟᱱ ᱜᱮᱭᱟ, ᱚᱠᱚᱭ ᱠᱚ ᱱᱚᱣᱟ ᱨᱮᱱ ᱚᱱᱚᱨ ᱠᱟᱱᱟ ᱠᱚ, ᱚᱠᱚᱭ ᱠᱚ ᱤᱫᱤ ᱠᱟᱛᱮ ᱱᱚᱣᱟ ᱯᱟᱨᱴᱤ ᱵᱮᱱᱟᱣ ᱟᱠᱟᱱᱟ, ᱰᱤᱴᱮᱞ ᱚᱞ ᱟᱠᱟᱱᱟ ᱡᱚᱛᱚ ᱮᱥᱴᱤ ᱠᱮᱴᱟᱜᱚᱨᱤ᱾ ᱟᱨ ᱵᱟᱫ ᱵᱟᱹᱠᱤ ᱱᱩᱠᱩ ᱠᱟᱛᱷᱟ ᱡᱟᱦᱟᱸ ᱵᱤᱱ ᱢᱮᱱᱮᱫᱼᱟ, ᱛᱟᱭᱚᱢ ᱛᱮ ᱡᱚᱛᱚ ᱫᱤᱠᱩ ᱠᱚ ᱵᱩᱭᱩᱨ ᱵᱩᱭᱩᱨᱚᱜ ᱠᱟᱱᱟ, ᱢᱟᱱᱛᱮᱭᱚᱜ ᱠᱟᱱᱟ᱾ ᱱᱚᱰᱮ ᱫᱚ ᱢᱤᱫᱴᱟᱝ ᱜᱮ ᱯᱨᱚᱵᱞᱮᱢ ᱢᱮᱱᱟᱜᱼᱟ᱾ ᱱᱚᱰᱮ ᱵᱷᱳᱴᱟᱨᱥ ᱠᱚ ᱞᱟᱹᱜᱤᱫ ᱦᱚᱸ ᱵᱟᱨ ᱯᱮ ᱯᱚᱫ ᱠᱟᱛᱷᱟ ᱞᱤᱧ ᱢᱮᱱ ᱧᱚᱜᱮᱜᱼᱟ᱾ ᱡᱮ ᱧᱮᱞ ᱠᱚᱣᱟ ᱵᱚ ᱚᱠᱚᱭ ᱫᱚ ᱚᱠᱚᱭ ᱵᱷᱮᱡᱟ ᱟᱠᱟᱫ ᱠᱚᱣᱟ, ᱚᱠᱚᱭ ᱫᱚ ᱚᱠᱚᱭ ᱞᱟᱹᱜᱤᱫ ᱠᱚ ᱠᱟᱹᱢᱤ ᱞᱟᱹᱜᱤᱫ ᱛᱮ ᱱᱚᱰᱮ ᱵᱷᱳᱴ ᱠᱚᱠᱚ ᱦᱮᱡ ᱟᱠᱟᱱᱟ᱾ ᱱᱚᱣᱟ ᱫᱚ ᱯᱩᱨᱟᱹ ᱠᱞᱤᱭᱟᱨ ᱜᱮᱭᱟ, ᱥᱚᱛᱚᱱᱛᱨᱚ ᱵᱷᱟᱵᱽ ᱨᱮ ᱵᱤᱡᱮᱰᱤ ᱵᱷᱮᱡᱟ ᱟᱠᱟᱫᱮᱭᱟ, ᱟᱡ ᱨᱮᱱ ᱢᱩᱞᱤᱭᱟᱹ ᱠᱟᱛᱮ ᱮ ᱵᱷᱮᱡᱟ ᱟᱠᱟᱫ ᱠᱚᱣᱟ ᱮᱢᱮᱞᱮ, ᱢᱟ ᱚᱸᱰᱮ ᱠᱷᱚᱱ ᱵᱷᱳᱴ ᱟᱹᱜᱩᱭ ᱯᱮ, ᱫᱟᱲᱮ ᱟᱹᱜᱩᱣᱟᱹᱧ ᱯᱮ᱾ ᱚᱱᱠᱟᱜᱮ ᱵᱤᱡᱮᱯᱤ, ᱵᱤᱡᱮᱰᱤ ᱡᱚᱛᱚ ᱜᱮ, ᱡᱮᱦᱮᱛᱩ ᱱᱚᱰᱮ ᱫᱚ ᱟᱠᱚᱣᱟᱜ ᱫᱚ ᱥᱚᱛᱚᱱᱛᱨᱚᱛᱟ ᱨᱤᱡᱟᱨᱵᱷ ᱵᱟᱹᱱᱩᱜ ᱟᱱᱟ, ᱟᱠᱚᱣᱟᱜ ᱥᱤᱴ ᱛᱤᱸᱜᱩ ᱞᱟᱹᱜᱤᱫ ᱫᱚ ᱡᱳᱜᱽᱭᱚᱛᱟ ᱵᱟᱹᱱᱩᱜ ᱛᱟᱠᱚᱣᱟ, ᱚᱱᱟᱛᱮ ᱱᱩᱠᱩ ᱠᱚ ᱵᱮᱱᱟᱣ ᱟᱠᱟᱫ ᱠᱚᱣᱟ, ᱟᱵᱚᱨᱮᱱ ᱟᱹᱫᱤᱵᱟᱹᱥᱤ ᱦᱚᱲ ᱠᱚ ᱵᱮᱱᱟᱣ ᱟᱠᱟᱫ ᱠᱚᱛᱮ ᱠᱚ ᱵᱷᱮᱡᱟ ᱟᱠᱟᱫ ᱠᱚᱣᱟ ᱮᱡ ᱮ ᱢᱩᱞᱤᱭᱟᱹ ᱦᱤᱥᱟᱹᱵ ᱛᱮ᱾ ᱛᱚ ᱚᱸᱰᱮ ᱠᱷᱚᱱ ᱯᱟᱵᱽᱞᱤᱠ ᱴᱷᱮᱱ ᱠᱷᱚᱱ ᱟᱯᱮ ᱵᱷᱳᱴ ᱟᱹᱜᱩᱣᱟᱹᱧ ᱯᱮ, ᱤᱧ ᱫᱟᱲᱮ ᱮᱢᱟᱹᱧ ᱯᱮ, ᱤᱧᱤᱧ ᱥᱟᱥᱚᱱᱟ ᱢᱚᱭᱩᱨᱵᱷᱚᱸᱡᱽ᱾ ᱱᱚᱣᱟ ᱨᱮ ᱟᱞᱮ ᱮᱠᱪᱩᱭᱮᱞᱤ ᱵᱤᱨᱚᱠᱛᱤ ᱞᱮ ᱵᱩᱡᱷᱟᱹᱣᱮᱫᱼᱟ, ᱤᱧ ᱫᱚ ᱟᱵᱚᱣᱟᱜ ᱨᱤᱡᱟᱨᱵᱷ ᱥᱤᱴ ᱨᱮ ᱟᱵᱚ ᱫᱚ ᱪᱮᱫᱟᱜ ᱵᱟᱵᱚ ᱥᱟᱥᱚᱱ ᱫᱟᱲᱮᱭᱟᱜ ᱠᱟᱱᱟ? ᱩᱱᱤ ᱢᱤᱫᱴᱟᱝ ᱵᱟᱦᱨᱮ ᱦᱚᱲ ᱦᱮᱡ ᱠᱟᱛᱮ ᱮ ᱥᱟᱥᱚᱱ ᱠᱟᱱᱟ᱾ ᱱᱚᱝᱠᱟ ᱢᱟ ᱱᱮᱭᱟᱭ ᱵᱟᱝ ᱠᱟᱱᱟ, ᱥᱚᱝᱵᱤᱫᱷᱟᱱ ᱱᱤᱭᱚᱢ ᱢᱟ ᱵᱟᱝ ᱠᱟᱱᱟ᱾ ᱚᱱᱟ ᱠᱚ ᱵᱷᱟᱹᱵᱤ ᱠᱟᱛᱮ ᱜᱮ ᱱᱚᱣᱟ ᱫᱚ ᱟᱹᱰᱤ ᱡᱤᱫ ᱵᱷᱟᱵᱽ ᱨᱮ ᱢᱤᱫᱴᱟᱝ ᱢᱚᱱᱮ ᱠᱮᱜᱼᱟ ᱵᱚ, ᱵᱟᱝᱟ, ᱟᱵᱚ ᱦᱚᱸ ᱢᱤᱫᱴᱟᱝ ᱯᱚᱞᱤᱴᱤᱠᱟᱞ ᱯᱟᱨᱴᱤ, ᱠᱷᱩᱫ ᱱᱤᱡᱮᱨᱟᱜ ᱯᱚᱞᱤᱴᱤᱠᱟᱞ ᱯᱟᱨᱴᱤ ᱦᱩᱭ ᱠᱚᱜ ᱢᱟ, ᱱᱤᱡᱮᱨᱟᱜ ᱥᱟᱥᱚᱱ ᱱᱤᱡᱮᱨ ᱦᱟᱛ ᱨᱮᱵᱚ ᱫᱚᱦᱚ ᱫᱟᱲᱮᱭᱟᱜ ᱞᱮᱠᱟᱱ ᱯᱟᱨᱴᱤ ᱢᱤᱫᱴᱟᱝ ᱵᱚ ᱟᱹᱜᱩᱭᱟ᱾ ᱱᱚᱰᱮ ᱫᱚ ᱪᱷᱟᱹᱛᱤᱠ ᱜᱟᱛᱟᱠ ᱨᱮᱱ ᱦᱚᱲ ᱫᱚ ᱵᱟᱠᱚ ᱛᱟᱦᱮᱱᱟ, ᱛᱟᱦᱮᱱᱟᱠᱚ ᱠᱮᱵᱚᱞ ᱮᱡ ᱮ ᱵᱷᱳᱴᱟᱨᱥ ᱞᱮᱠᱟ᱾ ᱵᱷᱳᱴᱟᱨᱥ ᱞᱮᱠᱟ ᱛᱮᱠᱚ ᱛᱟᱦᱮᱱᱟ, ᱜᱚᱲᱚ ᱥᱚᱯᱚᱦᱚᱫ ᱠᱚ ᱮᱢ ᱫᱟᱲᱮᱭᱟᱜᱼᱟ᱾ ᱠᱤᱱᱛᱩ ᱢᱮᱢᱵᱚᱨ ᱫᱚ ᱡᱟᱦᱟᱸ ᱠᱚ ᱵᱚᱰᱤ, ᱯᱟᱨᱴᱤ ᱨᱮᱱᱟᱜ ᱵᱚᱰᱤ ᱢᱮᱢᱵᱚᱨ ᱫᱚᱠᱚ ᱦᱩᱭᱩᱜ ᱠᱟᱱᱟ ᱚᱞᱨᱮᱰᱤ ᱟᱹᱫᱤᱵᱟᱹᱥᱤ ᱦᱚᱲ ᱠᱟᱱᱟ ᱠᱚ᱾ ᱛᱟᱭᱚᱢ ᱫᱟᱨᱟᱢ ᱜᱚᱢᱠᱮ, ᱱᱚᱝᱠᱟᱱᱟᱜ ᱠᱟᱛᱷᱟ ᱟᱸᱡᱚᱢᱚᱜᱼᱟ, ᱟᱹᱫᱤᱵᱟᱹᱥᱤ ᱧᱩᱛᱩᱢ ᱛᱮ ᱟᱹᱰᱤ ᱦᱚᱲ ᱠᱚ ᱨᱟᱡᱽᱱᱤᱛᱤᱭᱟ᱾ ᱛᱮᱦᱮᱧ ᱵᱷᱟᱨᱚᱛ ᱟᱹᱫᱤᱵᱟᱹᱥᱤ ᱯᱟᱨᱴᱤ ᱢᱤᱫᱴᱟᱝ ᱧᱩᱛᱩᱢ ᱟᱸᱡᱚᱢᱚᱜ ᱠᱟᱱᱟ᱾ ᱱᱚᱝᱠᱟᱱᱟᱜ ᱟᱹᱫᱤᱵᱟᱹᱥᱤ ᱧᱩᱛᱩᱢ ᱛᱮ ᱟᱹᱫᱤᱵᱟᱹᱥᱤ ᱠᱚ ᱵᱷᱤᱲᱠᱟᱹᱣ ᱪᱮ ᱚᱱᱟ ᱞᱟᱭᱤᱱ ᱛᱮ ᱟᱹᱜᱩ ᱠᱚ ᱞᱟᱹᱜᱤᱫ ᱠᱚ ᱨᱤᱠᱟᱹᱭᱟ᱾ ᱛᱚ ᱨᱤᱠᱟᱹ ᱛᱟᱭᱚᱢ ᱵᱚᱱ ᱧᱮᱞ ᱟᱠᱟᱫᱼᱟ, ᱦᱤᱡᱩᱜ ᱠᱟᱱ ᱫᱤᱱ ᱨᱮ ᱱᱤᱛᱚᱜ ᱟᱥᱟ ᱵᱷᱚᱨᱥᱟ ᱯᱟᱨᱴᱤ ᱡᱟᱦᱟᱸ ᱞᱮᱠᱟᱭ ᱢᱮᱱᱮᱫᱼᱟ, ᱛᱮᱦᱮᱧ ᱟᱞᱮ ᱟᱹᱫᱤᱵᱟᱹᱥᱤ ᱯᱟᱨᱴᱤ ᱠᱟᱱᱟ, ᱦᱤᱡᱩᱜ ᱠᱟᱱ ᱫᱤᱱ ᱨᱮ ᱯᱟᱞᱮᱱ ᱛᱮᱦᱮᱧ ᱥᱮᱬᱟ ᱥᱮᱬᱟ ᱯᱷᱟᱭᱱᱟᱱᱥᱚᱨ ᱠᱚ ᱩᱰᱩᱠ ᱠᱚᱣᱟ, ᱥᱯᱚᱱᱥᱚᱨ ᱠᱚᱠᱚ ᱩᱰᱩᱠ ᱠᱚᱣᱟ ᱡᱮ ᱵᱟᱝ ᱟᱞᱮ ᱱᱩᱱᱟᱹᱜ ᱴᱟᱠᱟ ᱞᱮ ᱮᱢᱟ ᱟᱨ ᱟᱞᱮ ᱫᱚ ᱱᱚᱣᱟ ᱥᱮᱬᱟ ᱯᱚᱫᱽ ᱨᱮᱞᱮ ᱛᱟᱦᱮᱱᱟ᱾ ᱟᱨ ᱛᱟᱭᱚᱢ ᱛᱟᱭᱚᱢ ᱛᱮ ᱱᱚᱝᱠᱟᱱᱟᱜ ᱡᱤᱱᱤᱥ ᱦᱚᱸ ᱧᱮᱞ ᱟᱠᱟᱱᱟ, ᱡᱟᱦᱟᱸ ᱯᱚᱲᱚ ᱨᱮ ᱡᱟᱦᱟᱸ ᱞᱮᱠᱟ ᱵᱷᱳᱴ ᱠᱚᱠᱚᱭ ᱥᱚᱢᱚᱭ ᱟᱹᱫᱤᱵᱟᱹᱥᱤ ᱠᱚᱫᱚ ᱟᱹᱰᱤᱜᱟᱱ ᱯᱨᱚᱛᱤᱥᱨᱩᱛᱤ ᱠᱚ ᱮᱢᱟ ᱠᱚᱣᱟ, ᱮᱱᱠᱷᱟᱱ ᱛᱟᱭᱚᱢ ᱫᱟᱨᱟᱢ ᱚᱱᱟ ᱯᱟᱨᱴᱤ ᱦᱚᱭᱛᱳ ᱯᱟᱞᱮᱱ ᱵᱚᱫᱚᱞ ᱡᱟᱦᱟᱱᱟᱜ ᱫᱤᱠᱩ ᱯᱟᱞᱮᱱ ᱠᱚ ᱵᱚᱞᱚᱱᱟ᱾ ᱵᱟᱝᱟ, ᱟᱥᱟ ᱵᱷᱚᱨᱥᱟ ᱯᱟᱨᱴᱤ ᱫᱚ ᱱᱤᱱᱟᱹᱜ ᱵᱷᱚᱨᱥᱟ ᱫᱤᱥᱚᱢ ᱦᱚᱲᱮ ᱮᱢᱟ ᱠᱚ ᱠᱟᱱᱟ ᱡᱮ ᱱᱩᱭ ᱫᱚ ᱵᱚᱫᱚᱞᱚᱜ ᱪᱟᱱᱥ ᱫᱚ ᱵᱟᱝᱟ, ᱡᱮ ᱱᱩᱭ ᱫᱚ ᱮᱠᱪᱩᱭᱮᱞᱤ ᱱᱚᱣᱟ ᱥᱳᱥᱟᱭᱴᱤ ᱵᱟᱠᱷᱨᱟ, ᱱᱚᱣᱟ ᱥᱟᱶᱛᱟ ᱵᱟᱠᱷᱨᱟ, ᱡᱟᱹᱛᱤ ᱵᱟᱠᱷᱨᱟᱭ ᱠᱟᱹᱢᱤ ᱠᱟᱱᱟ, ᱡᱟᱹᱛᱤ ᱵᱷᱤᱛᱤᱨ ᱟᱡᱟᱜ ᱦᱚᱠ ᱮ ᱵᱟᱲᱟᱭ ᱧᱟᱢ ᱢᱟ, ᱵᱷᱳᱴᱟᱨᱥ ᱟᱠᱚᱣᱟᱜ ᱵᱷᱳᱴ, ᱟᱠᱚᱣᱟᱜ ᱚᱫᱷᱤᱠᱟᱨ ᱪᱮᱫ ᱠᱟᱱᱟ, ᱟᱠᱚ ᱠᱚ ᱚᱠᱚᱭ ᱠᱟᱱᱟ, ᱟᱠᱚ ᱫᱚ ᱚᱨᱤᱡᱤᱱᱟᱞ ᱢᱟᱹᱞᱤᱠ ᱠᱟᱱᱟ ᱠᱚ ᱮᱠᱪᱩᱭᱮᱞᱤ᱾ ᱩᱱᱠᱩ ᱚᱱᱟ ᱟᱠᱚᱣᱟᱜ ᱦᱚᱲᱢᱚ ᱨᱮ ᱵᱚᱞᱚᱱ ᱢᱟ, ᱮᱠᱪᱩᱭᱮᱞᱤ ᱟᱞᱮ ᱞᱮ ᱢᱟᱹᱞᱤᱠ ᱠᱟᱱᱟ, ᱱᱩᱠᱩ ᱡᱟᱦᱟᱸ ᱮᱢᱮᱞᱮ ᱮᱢᱯᱤ ᱫᱚᱞᱮ ᱢᱩᱞᱤᱭᱟᱹ ᱟᱠᱟᱫ ᱠᱚᱣᱟ, ᱟᱞᱮᱭᱟᱜ ᱠᱚ ᱠᱟᱹᱢᱤᱭᱟ᱾ ᱚᱱᱟ ᱠᱟᱛᱷᱟ ᱠᱚ ᱟᱠᱚ ᱱᱤᱡᱮ ᱠᱚ ᱵᱟᱲᱟᱭ ᱫᱟᱲᱮᱭᱟᱜ ᱢᱟ᱾ ᱡᱮᱦᱮᱛᱩ ᱱᱤᱛᱚᱜ ᱫᱚ ᱚᱞᱴᱟᱨᱱᱮᱴ ᱦᱩᱭᱩᱜ ᱠᱟᱱᱟ, ᱮᱢᱮᱞᱮ ᱵᱷᱟᱹᱵᱤ ᱡᱚᱝ ᱠᱟᱱᱟ ᱤᱧ ᱫᱚ ᱱᱩᱠᱩᱭᱤᱡ ᱢᱟᱹᱞᱤᱠ ᱠᱟᱹᱱᱟᱹᱧ, ᱠᱤᱱᱛᱩ ᱵᱷᱳᱴᱟᱨ ᱫᱚᱠᱚ ᱵᱷᱟᱹᱵᱤ ᱡᱚᱝ ᱠᱟᱱᱟ ᱟᱵᱚ ᱫᱚ ᱞᱟᱛᱟᱨ ᱨᱮ ᱢᱮᱱᱟᱜ ᱵᱚᱱᱟ᱾ ᱯᱨᱚᱠᱨᱤᱛ ᱨᱮ ᱢᱟᱹᱞᱤᱠ ᱫᱚᱠᱚ ᱦᱩᱭᱩᱜ ᱠᱟᱱᱟ ᱜᱚᱱᱚᱛᱟᱱᱛᱨᱤᱠ ᱨᱟᱥᱴᱨᱚ ᱦᱤᱥᱟᱹᱵ ᱛᱮ, ᱥᱤᱥᱴᱮᱢ ᱦᱤᱥᱟᱹᱵ ᱛᱮ ᱵᱷᱳᱴᱟᱨ ᱫᱚᱠᱚ ᱦᱩᱭᱩᱜ ᱠᱟᱱᱟ ᱱᱚᱣᱟ ᱫᱤᱥᱚᱢ ᱨᱮᱱ ᱢᱟᱹᱞᱤᱠ ᱠᱟᱱᱟ ᱠᱚ᱾ ᱟᱫᱚ ᱩᱱᱠᱩ ᱜᱮ ᱡᱩᱫᱤ ᱞᱟᱛᱟᱨ ᱨᱮᱵᱤᱱ ᱫᱚᱦᱚ ᱠᱮᱫ ᱠᱚᱣᱟ, ᱛᱟᱦᱚᱞᱮ ᱦᱟᱹᱱᱤ ᱫᱚ ᱱᱤᱦᱟᱹᱛᱤ ᱜᱮ ᱚᱠᱚᱭ ᱵᱷᱮᱡᱟᱭᱮᱫ ᱠᱟᱱ ᱪᱮᱫ ᱵᱟᱰᱟᱭ ᱧᱟᱢᱚᱜ ᱠᱟᱱᱟ ᱚᱱᱟ ᱠᱟᱛᱷᱟ ᱫᱚ᱾ ᱟᱨ ᱱᱚᱜᱼᱚᱭ ᱱᱚᱣᱟ ᱠᱟᱛᱷᱟ ᱵᱤᱱ ᱞᱟᱹᱭᱮᱜᱼᱟ, ᱮᱴᱟᱜ ᱜᱟᱶᱛᱟ ᱠᱷᱚᱱ ᱡᱟᱦᱟᱸ ᱠᱚ ᱟᱹᱫᱤᱵᱟᱹᱥᱤ ᱯᱟᱨᱴᱤ ᱠᱚ ᱵᱮᱱᱟᱣᱮᱫᱼᱟ, ᱚᱱᱟ ᱛᱮᱜᱮ ᱫᱤᱥᱚᱢ ᱦᱚᱲ ᱤᱧ ᱫᱚ ᱱᱤᱱᱟᱹᱜ ᱞᱟᱹᱭ ᱥᱟᱱᱟᱧ ᱠᱟᱱᱟ, ᱚᱠᱚᱭ ᱠᱚ ᱵᱮᱱᱟᱣ ᱟᱠᱟᱫ ᱱᱚᱣᱟ ᱯᱟᱨᱴᱤ, ᱚᱱᱟ ᱯᱨᱚᱛᱷᱚᱢ ᱩᱯᱨᱩᱢ ᱠᱚ ᱮᱢ ᱛᱟᱠᱚ ᱢᱟ, ᱞᱟᱹᱭ ᱢᱟᱠᱚ ᱢᱟ, ᱵᱟ ᱟᱞᱮ ᱯᱷᱟᱨᱱᱟ, ᱴᱩᱰᱩ, ᱦᱟᱸᱥᱫᱟ, ᱦᱮᱢᱵᱨᱚᱢ, ᱠᱤ ᱢᱟᱦᱞᱤ, ᱥᱤᱝ, ᱱᱚᱝᱠᱟᱱ ᱠᱚ ᱟᱠᱚᱣᱟᱜ ᱢᱮᱱᱟᱜ ᱠᱚᱣᱟ ᱠᱤ ᱵᱮᱱᱟᱣ ᱨᱮ? ᱡᱮᱢᱛᱤ ᱦᱟᱹᱞᱤ ᱜᱮ ᱱᱚᱣᱟ ᱠᱟᱛᱷᱟ ᱦᱚᱸᱞᱤᱧ ᱵᱟᱲᱟᱭ ᱟᱠᱟᱫ, ᱟᱭᱥᱩ ᱵᱮᱱᱟᱣ ᱟᱠᱟᱫᱼᱟ ᱟᱹᱫᱤᱵᱟᱹᱥᱤ ᱯᱟᱨᱴᱤ ᱧᱩᱛᱩᱢ ᱛᱮᱜᱮ, ᱟᱨ JMM ᱦᱚᱸ ᱟᱹᱫᱤᱵᱟᱹᱥᱤ ᱧᱩᱛᱩᱢ ᱛᱮᱜᱮ ᱵᱮᱱᱟᱣ ᱟᱠᱟᱱᱟ᱾ ᱟᱫᱚ ᱱᱚᱣᱟ ᱠᱚᱨᱮ ᱧᱮᱞᱚᱜ ᱠᱟᱱᱟ, ᱟᱭᱥᱩ ᱨᱮᱦᱚᱸ ᱡᱚᱛᱚ ᱜᱮ ᱢᱟᱦᱟᱛᱚ ᱠᱚᱲᱟ ᱦᱚᱲ ᱢᱮᱱᱟᱜ ᱠᱚᱣᱟ, ᱯᱷᱟᱣᱩᱱᱰᱟᱨ ᱠᱷᱚᱱ ᱮᱦᱚᱵ ᱠᱟᱛᱮ ᱟᱠᱚᱣᱟᱜ ᱢᱩᱠᱷᱭᱟᱹ ᱦᱚᱲ ᱢᱮᱱᱟᱜ ᱠᱚᱣᱟ, ᱴᱚᱯ ᱞᱮᱵᱮᱞ ᱨᱮ ᱡᱟᱦᱟᱸ ᱜᱮ ᱢᱮᱱᱟᱜ ᱠᱚᱣᱟ ᱟᱹᱭᱩᱨᱤᱭᱟᱹ ᱠᱚ᱾ ᱟᱨ JMM ᱨᱮᱦᱚᱸ ᱠᱟᱛᱷᱟᱧ ᱞᱟᱹᱭ ᱠᱮᱫ ᱜᱮᱭᱟ, ᱥᱤᱵᱩ ᱥᱚᱨᱮᱱ ᱜᱚᱢᱠᱮ ᱛᱟᱹᱠᱤᱱ ᱢᱮᱱᱟᱜ ᱠᱤᱱᱟ, ᱥᱟᱞᱟᱜ ᱛᱮ ᱵᱟᱫ ᱵᱟᱹᱠᱤ ᱫᱚ ᱦᱟᱹᱠᱩ ᱮᱴᱟᱜ ᱪᱷᱟᱹᱛᱤᱠ ᱜᱟᱛᱟᱠ ᱨᱮᱱ ᱜᱮ ᱢᱮᱱᱟᱜ ᱠᱚᱣᱟ᱾ ᱡᱟᱦᱟᱸ ᱯᱚᱨᱮ ᱯᱟᱨᱴᱤ ᱪᱟᱹᱞᱩ ᱨᱮ ᱮᱴᱠᱮᱴᱚᱬᱮ ᱦᱩᱭᱩᱜ ᱠᱟᱱᱟ, ᱱᱚᱰᱮ ᱫᱚ ᱟᱠᱚᱣᱟᱜ ᱠᱟᱛᱷᱟ ᱵᱟᱝ ᱪᱟᱹᱞᱩᱜ ᱠᱟᱱᱟ᱾ ᱚᱸᱰᱮ ᱥᱤᱵᱩ ᱥᱚᱨᱮᱱᱟᱜ ᱠᱟᱛᱷᱟ ᱫᱚ ᱵᱟᱭ ᱪᱟᱹᱞᱩᱜᱼᱟ, ᱡᱮᱦᱮᱛᱩ ᱱᱚᱛᱮ ᱟᱨ ᱯᱮ ᱦᱚᱲ ᱠᱚ ᱦᱩᱭᱩᱜ ᱠᱟᱱᱟ ᱠᱚ ᱪᱷᱟᱹᱛᱤᱠ, ᱡᱟᱦᱟᱱᱟᱜ ᱜᱮᱠᱚ ᱰᱤᱥᱤᱥᱚᱱᱟ ᱯᱟᱨᱴᱤ ᱵᱟᱠᱷᱨᱟ, ᱦᱟᱹᱠᱩ ᱠᱚ ᱚᱱᱟ ᱠᱚ ᱢᱟᱱᱮ ᱠᱚ ᱚᱨ ᱫᱚᱦᱚᱭᱟ ᱠᱚ᱾ ᱚᱱᱟᱛᱮ ᱵᱟᱲᱟᱭ ᱧᱟᱢᱚᱜ ᱠᱟᱱᱟ ᱡᱮ ᱛᱮᱦᱮᱧ ᱡᱷᱟᱲᱠᱷᱚᱸᱰ ᱨᱮ JMM ᱥᱚᱨᱠᱟᱨ ᱛᱟᱦᱮᱱ ᱠᱟᱛᱮ ᱦᱚᱸ ᱵᱟᱝ ᱫᱚ ᱨᱟᱡᱽᱵᱷᱟᱥᱟ ᱨᱮᱱᱟᱝ ᱦᱩᱭ ᱞᱮᱱ, ᱨᱟᱡᱽᱵᱷᱟᱥᱟ ᱦᱚᱸ ᱱᱤᱛ ᱫᱷᱟᱹᱵᱤᱡ ᱛᱮ ᱵᱟᱝ ᱦᱩᱭ ᱫᱟᱲᱮᱭᱟᱜ ᱠᱟᱱᱟ, ᱥᱮ ᱛᱮᱦᱮᱧ ᱚᱸᱰᱮ ᱚᱞᱪᱤᱠᱤ ᱦᱚᱸ ᱡᱟᱦᱟᱸ ᱞᱮᱠᱟ ᱯᱟᱥᱱᱟᱣ ᱪᱮ ᱡᱟᱦᱟᱸ ᱞᱮᱠᱟ ᱜᱮᱞᱮ ᱵᱤᱞᱤ ᱠᱟᱛᱷᱟ, ᱱᱚᱣᱟ ᱵᱟᱝ ᱦᱩᱭ ᱫᱟᱲᱮᱭᱟᱜᱼᱟ᱾ ᱜᱚᱢᱠᱮ, ᱠᱟᱛᱷᱟ ᱨᱮᱞᱤᱧ ᱦᱤᱡᱩᱜᱼᱟ ᱥᱤᱫᱷᱟᱹ ᱟᱹᱵᱤᱱ ᱴᱷᱮᱱ, ᱡᱮ ᱟᱥᱟ ᱵᱷᱚᱨᱥᱟ ᱯᱟᱨᱴᱤ ᱡᱟᱦᱟᱸ ᱵᱮᱨᱮᱫ ᱟᱠᱟᱱᱟ, ᱱᱚᱣᱟ ᱨᱮᱱᱟᱜ ᱪᱮᱫ ᱞᱮᱠᱟ ᱫᱤᱥ ᱦᱩᱫᱤᱥ ᱢᱮᱱᱟᱜᱼᱟ? ᱟᱜᱟᱢ ᱫᱟᱨᱟᱢ ᱫᱤᱱ ᱨᱮ ᱚᱠᱟ ᱚᱠᱟ ᱱᱤᱨᱵᱟᱪᱚᱱ ᱢᱚᱱᱰᱚᱞᱤ ᱠᱷᱚᱱ ᱟᱯᱮ ᱨᱮᱱ ᱯᱨᱚᱛᱤᱱᱤᱫᱷᱤᱛᱛᱚ ᱠᱚ ᱯᱮ ᱞᱟᱹᱲᱦᱟᱹᱭ ᱦᱚᱪᱚᱭᱮᱫ ᱠᱚᱣᱟ ᱥᱮ MLA MP ᱠᱚᱯᱮ ᱠᱚᱱᱴᱮᱥᱴ ᱮᱫ ᱠᱚᱣᱟ, ᱱᱚᱣᱟ ᱠᱚ ᱤᱫᱤ ᱠᱟᱛᱮ ᱟᱫᱚ ᱚᱞᱨᱮᱰᱤ ᱟᱴᱴᱤ MLA seat ᱫᱚ ᱦᱟᱸᱜ ᱠᱚᱵᱷᱚᱨ ᱟᱠᱟᱱᱟ, ᱚᱱᱟ ᱥᱟᱞᱟᱜ ᱛᱮ MP ᱠᱚᱵᱷᱚᱨ ᱦᱩᱭ ᱟᱠᱟᱱᱟ᱾ ᱢᱤᱫᱴᱟᱝ ᱦᱟᱸᱜ ᱵᱟᱹᱠᱤ ᱢᱮᱱᱟᱜ ᱛᱟᱞᱮᱭᱟ, ᱚᱱᱟ ᱫᱚ ᱵᱟᱞᱮ ᱰᱤᱠᱞᱟᱨᱮᱥᱚᱱ ᱟᱠᱟᱫᱟ᱾ ᱠᱷᱩᱵ ᱠᱚᱢ ᱫᱤᱱ ᱵᱷᱤᱛᱤᱨ ᱞᱮ ᱰᱤᱠᱞᱟᱨᱮᱥᱚᱱᱟ᱾ ᱵᱟᱫ ᱵᱟᱹᱠᱤ ᱣᱮᱵᱥᱟᱭᱤᱴ ᱨᱮ ᱡᱚᱛᱚ ᱠᱚ ᱰᱤᱠᱞᱟᱨᱮᱥᱚᱱ ᱢᱮᱱᱟᱜ ᱛᱟᱞᱮᱭᱟ ᱟᱞᱮ᱾ ᱟᱨ ᱚᱱᱟ ᱟᱥᱟ ᱵᱷᱚᱨᱥᱟ ᱣᱮᱵᱥᱟᱭᱤᱴ ᱢᱤᱫᱴᱟᱝ ᱠᱷᱩᱞᱟᱹᱣ ᱟᱠᱟᱱᱟ, ᱚᱸᱰᱮ ᱡᱚᱛᱚᱣᱟᱜ ᱰᱤᱴᱮᱞ ᱵᱟᱲᱟᱭᱚᱜ ᱠᱟᱱᱟ᱾ ᱯᱨᱚᱛᱮᱠ ᱱᱤᱨᱵᱟᱪᱚᱱ ᱢᱚᱱᱰᱚᱞᱤ ᱠᱷᱚᱱ ᱜᱮ ᱟᱞᱮ ᱠᱮᱱᱰᱤᱰᱮᱴ ᱞᱮ ᱟᱲᱟᱜ ᱠᱚᱣᱟ ᱢᱮᱱᱛᱮ ᱞᱮ, ᱚᱱᱟ ᱫᱚᱞᱮ ᱟᱜᱟᱢ ᱫᱟᱨᱟᱢ ᱫᱤᱱ ᱨᱮ ᱡᱩᱫᱤ ᱟᱥᱟ ᱵᱷᱚᱨᱥᱟ ᱛᱮᱦᱮᱧ MLA MP ᱠᱚ ᱛᱮᱦᱮᱧ ᱠᱚ ᱡᱤᱛᱟᱹᱣ ᱠᱚᱣᱟ, ᱟᱹᱫᱤᱵᱟᱹᱥᱤ ᱠᱚ ᱟᱠᱚᱣᱟᱜ ᱦᱚᱠ ᱚᱫᱷᱤᱠᱟᱨ ᱵᱟᱲᱟᱭ ᱠᱟᱛᱮ ᱡᱮᱛᱮ ᱵᱮᱲᱮ ᱛᱮᱦᱮᱧ ᱱᱟᱣᱟ ᱯᱟᱨᱴᱤ ᱦᱮᱡ ᱟᱠᱟᱱᱟᱭ ᱟᱵᱚ ᱠᱚ ᱞᱟᱹᱜᱤᱫ, ᱟᱹᱫᱤᱵᱟᱹᱥᱤ ᱠᱚ ᱞᱟᱹᱜᱤᱫ, ᱡᱩᱫᱤ ᱱᱩᱭ ᱠᱚ ᱡᱤᱛᱠᱟᱹᱨᱮᱭᱟ, ᱮᱱᱠᱷᱟᱱ ᱟᱜᱟᱢ ᱫᱟᱨᱟᱢ ᱫᱤᱱ ᱨᱮ ᱪᱮᱫ ᱞᱮᱠᱟᱱᱟᱜ ᱠᱟᱹᱢᱤ ᱠᱚᱭ ᱠᱟᱹᱢᱤᱭᱟ ᱢᱮᱱᱛᱮ ᱩᱭᱦᱟᱹᱨ ᱵᱷᱟᱵᱽᱱᱟ ᱟᱠᱟᱫᱟ? ᱱᱩᱭᱟᱜ ᱠᱟᱹᱢᱤ ᱫᱚ ᱦᱩᱭᱩᱜ ᱠᱟᱱᱟ, ᱯᱨᱚᱛᱷᱚᱢᱚᱛᱚ ᱯᱟᱨᱴᱤ ᱛᱚᱨᱚᱯ ᱠᱷᱚᱱ ᱫᱚ ᱥᱤᱠᱠᱷᱟ ᱪᱮᱛᱟᱱ ᱨᱮ ᱡᱟᱹᱥᱛᱤ ᱯᱷᱳᱠᱟᱥᱤᱝ ᱟᱭ, ᱥᱤᱠᱠᱷᱟ ᱨᱮᱱᱟᱜ ᱡᱮ ᱵᱮᱵᱚᱥᱛᱷᱟ ᱟᱠᱟᱫᱼᱟᱭ, ᱚᱱᱟ ᱵᱮᱵᱚᱥᱛᱷᱟ ᱯᱚᱨᱤᱵᱚᱨᱛᱚᱱᱟᱭ᱾ ᱥᱤᱠᱠᱷᱟ ᱚᱠᱟ ᱞᱮᱠᱟ ᱢᱤᱫᱴᱟᱝ ᱜᱤᱫᱽᱨᱟᱹᱭ ᱧᱟᱢ ᱠᱟᱛᱷᱟ, ᱚᱱᱠᱟᱭ ᱧᱟᱢᱟ, ᱟᱭᱳ ᱟᱲᱟᱝ ᱪᱮᱫ ᱞᱮᱠᱟᱛᱮ ᱪᱮᱫ ᱫᱟᱲᱮᱭᱟᱜᱼᱟᱭ, ᱥᱟᱞᱟᱜ ᱛᱮ ᱢᱤᱫᱴᱟᱝ ᱵᱨᱮᱱ ᱨᱮ ᱰᱮᱵᱷᱞᱚᱯᱢᱮᱱᱴ ᱵᱟᱠᱷᱨᱟ ᱥᱤᱠᱠᱷᱟ ᱯᱚᱫᱽᱫᱷᱚᱛᱤ ᱡᱩᱛᱟ᱾ ᱥᱠᱩᱞ ᱢᱤᱫᱴᱟᱝ ᱢᱤᱱᱤᱢᱟᱢ 10ᱴᱤ ᱜᱤᱫᱽᱨᱟᱹ ᱠᱤ 50ᱴᱤ ᱜᱤᱫᱽᱨᱟᱹ ᱛᱤᱱᱟᱹᱜ ᱢᱟᱥᱴᱟᱨ ᱢᱤᱱᱤᱢᱟᱢ ᱫᱚᱨᱠᱟᱨ, ᱚᱱᱟ ᱯᱨᱚᱛᱤ ᱫᱷᱮᱭᱟᱱᱟ, ᱡᱟᱦᱟᱸ ᱯᱷᱚᱞᱚ ᱨᱮ ᱴᱷᱤᱠ ᱢᱟᱱᱮ ᱥᱤᱠᱠᱷᱟ ᱠᱚ ᱧᱟᱢ ᱫᱟᱲᱮᱭᱟᱜ ᱢᱟ ᱜᱤᱫᱽᱨᱟᱹ᱾ ᱚᱱᱟ ᱥᱟᱞᱟᱜ ᱛᱮ ᱯᱟᱵᱽᱞᱤᱠ ᱥᱟᱞᱟᱜ ᱱᱚᱝᱠᱟ ᱡᱚᱲᱤᱛᱚᱜᱼᱟ, ᱩᱱᱤ ᱫᱚ ᱦᱟᱱᱟᱧ ᱠᱟᱹᱢᱤᱭᱟ ᱥᱮ ᱱᱚᱣᱟᱧ ᱠᱟᱹᱢᱤᱭᱟ ᱚᱱᱠᱟ ᱫᱚ ᱵᱟᱝ᱾ ᱟᱹᱛᱩ ᱫᱤᱥᱚᱢ ᱨᱮᱱ ᱵᱷᱳᱴᱟᱨᱥᱟᱜ ᱰᱤᱢᱟᱱᱰ ᱯᱩᱨᱟᱹᱭ ᱫᱚᱦᱚᱭᱟ, ᱱᱳᱴᱟ, ᱚᱞᱟ, ᱪᱮᱫ ᱪᱮᱫ ᱚᱠᱟ ᱟᱹᱛᱩ ᱨᱮ ᱚᱠᱟ ᱯᱨᱚᱵᱞᱮᱢᱚᱜ ᱠᱟᱱᱟ, ᱚᱱᱟ ᱥᱟᱞᱟᱜ ᱯᱩᱨᱟᱹ ᱡᱚᱲᱤᱛᱚ ᱛᱟᱦᱮᱱᱟ᱾ ᱟᱜᱟᱢ ᱫᱟᱨᱟᱢ ᱫᱤᱱ ᱨᱮ ᱛᱮᱦᱮᱧ ᱟᱥᱟ ᱵᱷᱚᱨᱥᱟ ᱯᱟᱨᱴᱤ ᱱᱟᱣᱟ ᱛᱮ ᱦᱤᱡᱩᱜ ᱠᱟᱱᱟᱭ, ᱱᱟᱣᱟ ᱛᱮ ᱛᱮᱦᱮᱧ ᱥᱳᱥᱟᱞ ᱢᱤᱰᱤᱭᱟ ᱨᱮ ᱟᱹᱵᱤᱱᱟᱜ ᱠᱟᱛᱷᱟ ᱥᱟᱱᱟᱢ ᱫᱤᱥᱚᱢ ᱦᱚᱲ ᱠᱚ ᱟᱸᱡᱚᱢᱮᱜᱼᱟ᱾ ᱛᱮᱦᱮᱧ ᱟᱥᱟ ᱵᱷᱚᱨᱥᱟ ᱯᱟᱨᱴᱤ ᱤᱫᱤ ᱠᱟᱛᱮ ᱯᱟᱨᱴᱤ ᱛᱚᱨᱚᱯ ᱯᱟᱦᱴᱟ ᱥᱮᱱ ᱠᱷᱚᱱ ᱚᱠᱟ ᱞᱮᱠᱟᱱᱟᱜ ᱠᱟᱛᱷᱟ ᱠᱚ ᱢᱮᱱᱟᱜᱼᱟ, ᱟᱹᱵᱤᱱᱟᱜ ᱥᱟᱸᱫᱮᱥ ᱛᱟᱞᱟᱛᱮ ᱥᱟᱱᱟᱢ ᱫᱤᱥᱚᱢ ᱦᱚᱲ ᱠᱚᱵᱤᱱ ᱥᱚᱫᱚᱨᱟ᱾ ᱯᱟᱨᱴᱤ ᱯᱟᱦᱴᱟ ᱫᱚ ᱱᱚᱝᱠᱟᱧ ᱢᱮᱱᱮᱫᱼᱟ, ᱫᱤᱥᱚᱢ ᱦᱚᱲ ᱱᱤᱱᱟᱹᱜ ᱜᱤᱧ ᱢᱮᱛᱟ ᱠᱚ ᱠᱟᱱᱟ, ᱟᱵᱚ ᱫᱚ ᱥᱚᱝᱵᱤᱫᱷᱟᱱ ᱵᱮᱵᱚᱥᱛᱷᱟᱭ ᱮᱢ ᱟᱠᱟᱫ ᱵᱚᱱᱟ, ᱟᱵᱚ ᱨᱤᱡᱟᱨᱵᱷ ᱥᱤᱴ ᱮ ᱮᱢ ᱟᱠᱟᱫ ᱵᱚᱱᱟ᱾ ᱢᱚᱭᱩᱨᱵᱷᱚᱸᱡᱽ ᱠᱟᱛᱷᱟ ᱠᱚ ᱵᱤᱪᱟᱹᱨ ᱛᱮᱵᱚ ᱤᱫᱤ ᱞᱮᱜᱮ᱾ ᱟᱨ ᱢᱚᱭᱩᱨᱵᱷᱚᱸᱡᱽ ᱨᱮᱫᱚ ᱚᱞᱨᱮᱰᱤ ᱟᱵᱚ ᱟᱹᱫᱤᱵᱟᱹᱥᱤᱭᱟᱜ ᱥᱚᱝᱠᱷᱟ ᱜᱚᱨᱤᱥᱴᱷᱚᱛᱟ ᱢᱮᱱᱟᱜᱼᱟ, ᱟᱵᱚᱣᱟᱜ ᱥᱟᱥᱚᱱ ᱡᱟᱹᱨᱤ ᱫᱚᱨᱠᱟᱨ᱾ ᱠᱤᱱᱛᱩ ᱟᱵᱚ ᱮᱠᱪᱩᱭᱮᱞᱤ ᱦᱚᱲ ᱵᱟᱵᱚ ᱪᱤᱱᱦᱟᱹᱣ ᱫᱟᱲᱮᱭᱟᱠᱚ ᱠᱟᱱᱟ, ᱚᱠᱚᱭ ᱫᱚ ᱟᱵᱚᱭᱤᱡ ᱠᱟᱱᱟ᱾ ᱡᱚᱛᱚ ᱜᱮᱛᱚ ᱟᱹᱫᱤᱵᱟᱹᱥᱤ ᱜᱮᱠᱚ ᱛᱤᱸᱜᱩ ᱟᱠᱟᱱᱟ᱾ ᱚᱱᱟ ᱨᱮ ᱱᱚᱰᱮ ᱢᱮᱱᱟᱜᱼᱟ ᱟᱹᱫᱤᱵᱟᱹᱥᱤ ᱱᱮᱛᱟ ᱵᱷᱟᱨᱥᱮᱥ ᱟᱹᱫᱤᱵᱟᱹᱥᱤ ᱞᱟᱹᱜᱤᱫ ᱱᱮᱛᱟ, ᱚᱱᱮ ᱚᱸᱰᱮ ᱯᱷᱟᱨᱟᱠ ᱟᱱᱰᱟᱨᱥᱴᱮᱱᱰᱤᱝ ᱨᱮ ᱵᱷᱩᱞᱩᱜ ᱠᱟᱱᱟ᱾ ᱡᱮ ᱦᱚᱲ ᱠᱚ ᱦᱚᱨᱚᱵᱚᱨᱚᱜ ᱠᱟᱱᱟ, ᱱᱩᱭ ᱦᱚᱸ ᱥᱟᱱᱛᱟᱲ ᱠᱟᱱ ᱜᱮᱭᱟ, ᱱᱩᱭ ᱦᱚᱸ ᱥᱟᱱᱛᱟᱲ ᱜᱮ᱾ ᱴᱷᱤᱠᱟᱹ ᱫᱚᱨᱠᱟᱨᱚᱜ ᱠᱟᱱᱟ ᱚᱠᱚᱭ ᱫᱚ ᱚᱠᱟ ᱠᱷᱚᱱᱮ ᱦᱮᱡ ᱟᱠᱟᱱᱟ, ᱚᱠᱚᱭ ᱫᱚ ᱚᱠᱚᱭ ᱵᱷᱮᱡᱟ ᱟᱠᱟᱫᱮᱭᱟ᱾ ᱱᱚᱰᱮ ᱵᱚ ᱴᱷᱤᱠᱟᱹᱭ ᱢᱟ, ᱚᱠᱚᱭ ᱫᱚ ᱵᱤᱡᱮᱯᱤ ᱵᱷᱮᱡᱟ ᱟᱠᱟᱫᱮᱭᱟ, ᱚᱠᱚᱭ ᱫᱚ ᱵᱤᱡᱮᱰᱤ ᱵᱷᱮᱡᱟ ᱟᱠᱟᱫᱮᱭᱟ, ᱚᱠᱚᱭ ᱫᱚ ᱡᱮᱮᱢᱮᱢ ᱮ ᱵᱷᱮᱡᱟ ᱟᱠᱟᱫᱮᱭᱟ, ᱠᱤ ᱚᱠᱚᱭ ᱫᱚ ᱠᱚᱝᱜᱨᱮᱥ ᱮ ᱵᱷᱮᱡᱟ ᱟᱠᱟᱫᱮᱭᱟ᱾ ᱚᱱᱟ ᱠᱟᱛᱷᱟ ᱠᱟᱹᱴᱤᱡ ᱵᱟᱰᱟᱭ ᱫᱚᱨᱠᱟᱨᱚᱜ ᱠᱟᱱᱟ᱾ ᱟᱨ ᱟᱥᱟ ᱵᱷᱚᱨᱥᱟ ᱯᱟᱨᱴᱤ ᱫᱚ ᱚᱠᱚᱭ ᱠᱟᱱᱟᱭ? ᱟᱥᱟ ᱵᱷᱚᱨᱥᱟ ᱯᱟᱨᱴᱤ ᱫᱚ ᱩᱱᱤ ᱠᱟᱱᱟᱭ ᱡᱮ ᱵᱷᱚᱸᱡᱽ ᱫᱤᱥᱚᱢ ᱨᱤᱱᱤᱡ, ᱵᱷᱚᱸᱡᱽ ᱫᱤᱥᱚᱢ ᱨᱮᱜᱮ ᱢᱟᱹᱞᱤᱠ ᱛᱟᱵᱚᱱ, ᱵᱷᱚᱸᱡᱽ ᱫᱤᱥᱚᱢ ᱨᱮᱜᱮ ᱠᱮᱱᱰᱤᱰᱮᱴ ᱦᱚᱸ ᱵᱷᱚᱸᱡᱽ ᱫᱤᱥᱚᱢ ᱨᱤᱱᱤᱡ ᱜᱮ, ᱵᱷᱳᱴᱟᱨ ᱦᱚᱸ ᱵᱷᱚᱸᱡᱽ ᱫᱤᱥᱚᱢ ᱨᱤᱱᱤᱡ ᱜᱮ᱾ ᱛᱚᱵᱮ ᱟᱵᱚᱣᱟᱜ ᱫᱟᱲᱮ ᱫᱚ ᱱᱚᱰᱮ ᱫᱚ ᱵᱷᱚᱸᱡᱽ ᱨᱮᱜᱮ ᱛᱟᱦᱮᱱᱟ, ᱚᱠᱟ ᱥᱮᱱ ᱦᱚᱸ ᱵᱟᱭ ᱪᱟᱞᱟᱜᱼᱟ᱾ ᱵᱷᱚᱸᱡᱽ ᱫᱤᱥᱚᱢ ᱵᱟᱠᱷᱨᱟ ᱵᱷᱚᱸᱡᱽ ᱫᱟᱲᱮ ᱵᱷᱚᱸᱡᱽ ᱞᱟᱹᱜᱤᱫ ᱮ ᱠᱟᱹᱢᱤᱭᱟ᱾ ᱟᱨ ᱡᱟᱦᱟᱸ ᱜᱮ ᱪᱮᱫ ᱞᱮᱠᱟᱱ ᱩᱛᱱᱟᱹᱣ ᱰᱟᱦᱟᱨ ᱨᱮ ᱡᱟᱦᱟᱸ ᱞᱮᱠᱟᱱ ᱠᱟᱹᱢᱤ ᱜᱮ ᱯᱟᱲᱟᱜᱼᱟ, ᱫᱤᱥᱚᱢ ᱦᱚᱲ ᱠᱚ ᱢᱮᱱᱟ, ᱱᱚᱣᱟ ᱟᱞᱮ ᱫᱚᱨᱠᱟᱨ, ᱦᱟᱱᱟ ᱛᱟᱞᱮ ᱫᱚᱨᱠᱟᱨ, ᱮᱡᱩᱠᱮᱥᱚᱱ ᱱᱚᱝᱠᱟ ᱦᱩᱭᱩᱜ ᱫᱚᱨᱠᱟᱨ᱾ ᱚᱱᱟ ᱦᱤᱥᱟᱹᱵ ᱛᱮᱜᱮ ᱠᱟᱹᱢᱤᱭᱟ᱾ ᱟᱹᱛᱩ ᱦᱚᱲ ᱜᱮ ᱱᱚᱛᱮ ᱫᱚ ᱢᱟᱱᱮ ᱵᱷᱳᱴᱟᱨᱥ ᱜᱮ ᱡᱟᱹᱥᱛᱤ ᱯᱨᱚᱥᱨᱚᱭ ᱮᱢᱟ ᱠᱚᱣᱟ ᱱᱚᱣᱟ ᱰᱤᱥᱤᱥᱚᱱ ᱵᱟᱠᱷᱨᱟ ᱫᱚ, ᱠᱷᱩᱫᱟᱜ ᱫᱚ ᱵᱟᱝᱟ᱾ ᱤᱧ ᱫᱚ ᱦᱟᱱᱟᱧ ᱠᱩᱧ ᱞᱟ ᱯᱮ ᱥᱮ ᱯᱩᱠᱷᱨᱤᱧ ᱞᱟ ᱯᱮ, ᱚᱱᱠᱟᱱ ᱠᱟᱛᱷᱟ ᱫᱚ ᱱᱚᱰᱮ ᱫᱚ ᱵᱟᱝ ᱠᱟᱱᱟ᱾ ᱵᱷᱳᱴᱟᱨᱥ ᱮᱠᱪᱩᱭᱮᱞ ᱪᱮᱫ ᱠᱚ ᱠᱷᱚᱡᱚᱜ ᱠᱟᱱᱟ, ᱚᱱᱟ ᱥᱟᱞᱟᱜ ᱡᱟᱹᱥᱛᱤ ᱟᱞᱮ ᱫᱚ ᱫᱷᱮᱭᱟᱱ ᱞᱮ ᱫᱚᱦᱚᱭᱟ᱾ ᱜᱚᱢᱠᱮ, ᱟᱫᱚ ᱵᱮᱨᱳᱡᱽᱜᱟᱨ ᱢᱤᱫᱴᱟᱝ ᱟᱹᱰᱤ ᱢᱟᱨᱟᱝ ᱥᱚᱢᱚᱥᱥᱟ ᱠᱟᱱᱟ᱾ ᱛᱮᱦᱮᱧ ᱡᱮᱜᱮᱛ ᱨᱮᱜᱮ, ᱛᱮᱦᱮᱧ ᱵᱷᱟᱨᱚᱛ ᱫᱤᱥᱚᱢ ᱨᱮ ᱢᱮᱱ ᱞᱮᱠᱷᱟᱱ, ᱥᱤᱧᱚᱛ ᱫᱤᱥᱚᱢ ᱨᱮ ᱱᱩᱱᱟᱹᱜ ᱥᱮᱬᱟ ᱮᱴᱠᱮᱴᱚᱬᱮ ᱵᱮᱱᱟᱣ ᱟᱠᱟᱱᱟ, ᱡᱟᱦᱟᱸ ᱛᱮᱦᱮᱧ ᱡᱩᱵᱚ ᱯᱤᱲᱦᱤ ᱠᱚ, ᱥᱮ ᱥᱤᱠᱠᱷᱤᱛ ᱡᱩᱵᱚ ᱯᱤᱲᱦᱤ ᱠᱚ ᱵᱮᱠᱟᱨ ᱵᱚᱱ ᱧᱮᱞᱮᱫ ᱠᱚᱣᱟ᱾ ᱱᱩᱠᱩ ᱨᱳᱡᱽᱜᱟᱨ ᱵᱟᱝᱛᱮ ᱛᱮᱦᱮᱧ ᱪᱮᱱᱱᱟᱭ, ᱛᱟᱢᱤᱞᱱᱟᱲᱩ ᱮᱨᱟ ᱩᱨᱩ ᱵᱟᱹᱜᱤ ᱠᱟᱛᱮ ᱥᱮ ᱛᱮᱦᱮᱧ ᱚᱲᱟᱜ ᱫᱩᱣᱟᱹᱨ ᱟᱭᱳᱼᱵᱟᱵᱟ ᱠᱚ ᱵᱟᱹᱜᱤ ᱠᱟᱛᱮ ᱠᱚ ᱥᱤᱫᱷᱟᱹ ᱵᱚᱱ ᱧᱮᱞᱮᱫ ᱠᱚᱣᱟ᱾ ᱵᱮᱨᱳᱡᱽᱜᱟᱨ ᱥᱟᱦᱟ ᱞᱟᱹᱜᱤᱫ ᱟᱥᱟ ᱵᱷᱚᱨᱥᱟ ᱯᱟᱨᱴᱤ ᱥᱚᱝᱜᱚᱴᱷᱚᱱ ᱚᱠᱟ ᱞᱮᱠᱟᱱ ᱩᱭᱦᱟᱹᱨ ᱵᱷᱟᱵᱽᱱᱟ ᱫᱚᱦᱚ ᱟᱠᱟᱱᱟ? ᱱᱚᱰᱮ ᱫᱚ ᱵᱮᱨᱳᱡᱽᱜᱟᱨ ᱫᱚ ᱥᱤᱥᱴᱮᱢ ᱩᱱᱟᱹᱜ ᱜᱮ, ᱱᱚᱣᱟ ᱵᱷᱟᱨᱚᱛ ᱫᱤᱥᱚᱢ ᱨᱮ ᱱᱩᱱᱟᱹᱜ ᱜᱮ ᱵᱟᱝ ᱴᱷᱤᱠ ᱪᱟᱵᱟ ᱟᱠᱟᱱᱟ, ᱯᱚᱞᱤᱴᱤᱠᱟᱞ ᱥᱤᱥᱴᱮᱢ ᱜᱮ ᱱᱩᱱᱟᱹᱜ ᱜᱮ ᱵᱟᱝ ᱴᱷᱤᱠ ᱪᱟᱵᱟ ᱟᱠᱟᱱᱟ᱾ ᱵᱮᱨᱳᱡᱽᱜᱟᱨᱤ ᱢᱟᱠᱚ ᱰᱷᱮᱨᱚᱜ ᱠᱟᱱᱟ, ᱠᱚᱢ ᱥᱚᱢ ᱫᱚ ᱵᱟᱠᱚ ᱠᱚᱢᱚᱜ ᱠᱟᱱᱟ᱾ ᱡᱟᱦᱟᱸ ᱜᱮ ᱠᱚᱞᱠᱟᱨᱠᱷᱟᱱᱟ ᱠᱚ ᱛᱟᱦᱮᱸ ᱠᱟᱱᱟ ᱵᱟᱨᱤᱯᱟᱫᱟ ᱠᱷᱚᱱ ᱮᱦᱚᱵ ᱠᱟᱛᱮ ᱱᱚᱣᱟ ᱥᱩᱨ ᱥᱩᱨ ᱠᱚᱨᱮ ᱠᱟᱹᱴᱤᱡ ᱠᱟᱹᱴᱤᱡ ᱢᱤᱞ ᱠᱚ, ᱡᱚᱛᱚ ᱚᱱᱟ ᱠᱚᱫᱚ ᱠᱚ ᱵᱚᱱᱫ ᱪᱟᱵᱟ ᱟᱠᱟᱫᱼᱟ᱾ ᱟᱞᱮ ᱞᱮ ᱪᱤᱱᱛᱟᱹᱭᱮᱫᱼᱟ, ᱵᱟᱝᱟ ᱥᱤᱠᱠᱷᱟ ᱯᱨᱚᱛᱷᱚᱢ ᱵᱚ ᱮᱢᱟ ᱠᱚᱣᱟ, ᱥᱤᱠᱠᱷᱟ ᱢᱟᱱᱮ ᱚᱨᱤᱡᱤᱱᱟᱞ ᱥᱤᱠᱠᱷᱟ, ᱯᱨᱚᱠᱨᱤᱛ ᱨᱮᱠᱚ ᱵᱨᱮᱱ ᱰᱮᱵᱷᱞᱚᱯᱢᱮᱱᱴ ᱥᱤᱠᱠᱷᱟ, ᱯᱨᱚᱠᱨᱤᱛ ᱨᱮ ᱠᱤᱪᱷᱩ ᱵᱟᱰᱟᱭ ᱥᱟᱱᱟᱭᱮ ᱢᱟ, ᱵᱟᱰᱟᱭ ᱫᱟᱲᱮᱭᱟᱜ ᱢᱟ ᱫᱤᱥᱚᱢ ᱠᱟᱛᱷᱟ, ᱥᱤᱠᱠᱷᱟᱭ ᱧᱟᱢ ᱠᱮᱜᱼᱟ᱾ ᱚᱱᱟ ᱥᱟᱞᱟᱜ ᱥᱟᱥᱛᱷᱚ ᱦᱚᱲᱢᱚ ᱠᱚ ᱴᱷᱤᱠ ᱴᱷᱟᱠ ᱢᱮᱱᱟᱜᱼᱟ᱾ ᱟᱞᱮ ᱞᱮ ᱪᱤᱱᱛᱟᱹᱭᱟ ᱢᱤᱱᱤᱢᱟᱢ ᱢᱤᱫᱴᱟᱝ ᱤᱱᱠᱚᱢ, ᱱᱤᱡᱮᱨ ᱫᱤᱥᱚᱢ ᱨᱮ ᱤᱱᱠᱚᱢ ᱫᱟᱲᱮᱭᱟᱜ ᱢᱟᱭ, ᱚᱱᱠᱟᱱᱟᱜ ᱢᱤᱫᱴᱟᱝ ᱵᱮᱵᱚᱥᱛᱷᱟ ᱞᱮ ᱪᱤᱱᱛᱟᱹ ᱟᱠᱟᱫᱼᱟ᱾ ᱱᱮᱠᱥᱴ ᱚᱱᱠᱟ ᱫᱚ ᱥᱤᱥᱴᱮᱢ ᱨᱮ ᱢᱮᱱᱟᱜ ᱛᱟᱞᱮᱭᱟ, ᱟᱞᱮᱭᱟᱜ ᱵᱟᱭᱞᱚ ᱨᱮᱦᱚᱸ ᱚᱞ ᱟᱠᱟᱱᱟ ᱪᱮᱫ ᱞᱮᱠᱟᱛᱮ ᱨᱳᱡᱽᱜᱟᱨ ᱵᱚ ᱮᱢ ᱫᱟᱲᱮ ᱟᱠᱚᱣᱟ᱾ ᱟᱨ ᱥᱠᱩᱞ, ᱱᱤᱡᱮᱨ ᱟᱣᱩᱱ ᱥᱠᱩᱞ ᱱᱟᱦᱟᱜ ᱞᱮ ᱱᱤᱡᱮᱨᱟᱜ ᱯᱟᱦᱴᱟ ᱠᱷᱚᱱ ᱞᱮ ᱵᱮᱨᱮᱫᱟ ᱢᱮᱱᱛᱮ, ᱚᱱᱟ ᱦᱚᱸ ᱟᱞᱮᱭᱟᱜ ᱵᱟᱭᱞᱚ ᱨᱮᱞᱮ ᱪᱤᱱᱛᱟᱹ ᱟᱠᱟᱫᱼᱟ᱾ ᱪᱮᱫ ᱞᱮᱠᱟᱱᱟᱜ ᱜᱚᱢᱠᱮ, ᱚᱱᱟ ᱠᱟᱛᱷᱟ ᱠᱞᱤᱭᱟᱨ ᱧᱚᱜ ᱵᱤᱱ᱾ ᱚᱱᱟ ᱥᱠᱩᱞ ᱫᱚ ᱱᱚᱝᱠᱟᱱᱟᱜ ᱢᱤᱫᱴᱟᱝ ᱥᱠᱩᱞ ᱵᱮᱱᱟᱣ ᱞᱮ ᱢᱚᱱᱮ ᱟᱠᱟᱫᱼᱟ, ᱡᱮ ᱚᱱᱟ ᱥᱠᱩᱞ ᱫᱚ ᱟᱭᱳ ᱟᱲᱟᱝ ᱛᱮ ᱢᱤᱫᱴᱟᱝ ᱜᱤᱫᱽᱨᱟᱹ ᱡᱟᱦᱟᱸ ᱡᱟᱹᱛᱤ ᱠᱷᱚᱱ ᱜᱮ ᱦᱮᱡ ᱟᱠᱟᱱᱟ, ᱟᱡ ᱟᱭᱳ ᱟᱲᱟᱝ ᱛᱮ ᱚᱞᱚᱜ ᱟᱭ, ᱚᱱᱟ ᱥᱟᱞᱟᱜ ᱛᱮ ᱤᱝᱞᱤᱥ ᱢᱤᱰᱤᱭᱟᱢ ᱡᱟᱦᱟᱱᱟᱜ ᱤᱝᱞᱤᱥ ᱮ ᱚᱞᱚᱜᱼᱟ᱾ ᱢᱟᱱᱮ ᱤᱝᱞᱤᱥ ᱛᱮ ᱨᱚᱲ ᱯᱟᱲᱦᱟᱣ᱾ ᱤᱝᱞᱤᱥ ᱛᱮ ᱨᱚᱲ᱾ ᱟᱞᱮ ᱞᱮ ᱚᱱᱟ ᱞᱮ ᱪᱤᱱᱛᱟᱹᱭ ᱜᱮᱭᱟ, 5 ᱠᱞᱟᱥ ᱵᱷᱤᱛᱨᱤ ᱨᱮ ᱩᱱᱤ ᱢᱤᱫᱴᱟᱝ ᱜᱤᱫᱽᱨᱟᱹ ᱤᱝᱞᱤᱥ ᱛᱮ ᱨᱚᱲ ᱫᱟᱲᱮᱭᱟᱜᱼᱟ᱾ ᱚᱱᱟ ᱦᱚᱸ ᱴᱟᱨᱜᱮᱴ ᱛᱟᱞᱮ, ᱡᱮᱦᱮᱛᱩ ᱢᱤᱫᱴᱟᱝ ᱟᱹᱫᱤᱵᱟᱹᱥᱤ ᱜᱤᱫᱽᱨᱟᱹ ᱤᱝᱞᱤᱥ ᱛᱮ ᱨᱚᱲ ᱠᱟᱱᱟ 5 ᱠᱞᱟᱥ ᱨᱮ, ᱛᱟᱦᱚᱞᱮ ᱩᱱᱤ ᱫᱚ ᱯᱨᱤᱛᱷᱤᱵᱤ ᱨᱮ ᱚᱠᱟ ᱨᱮᱦᱚᱸ ᱵᱟᱠᱚ ᱟᱠᱚᱴ ᱫᱟᱲᱮᱭᱟᱭᱟ, ᱥᱮ ᱟᱡᱟᱜ ᱤᱱᱠᱚᱢ ᱯᱚᱱᱛᱷᱟ ᱦᱚᱸ ᱞᱚᱜᱚᱱ ᱜᱮ ᱧᱟᱢ ᱫᱟᱲᱮᱭᱟᱜᱼᱟ᱾ ᱡᱮᱦᱮᱛᱩ ᱥᱢᱟᱨᱴ ᱮ ᱵᱮᱱᱟᱣ ᱮᱱᱟ, ᱵᱨᱮᱱ ᱰᱮᱵᱷᱞᱚᱯᱢᱮᱱᱴ ᱛᱟᱭᱟ, ᱤᱝᱞᱤᱥ ᱛᱮ ᱨᱚᱲ ᱠᱟᱱᱟ, ᱚᱯᱷᱤᱥᱟᱨ ᱠᱚ ᱵᱚᱛᱚᱨᱟᱭᱟ, ᱡᱟᱦᱟᱸᱭ ᱥᱟᱞᱟᱜ ᱜᱮ ᱨᱚᱯᱚᱲ ᱫᱟᱲᱮᱭᱟᱜᱼᱟ᱾ ᱚᱱᱟ ᱯᱨᱚᱛᱷᱚᱢ ᱴᱟ ᱨᱚᱲ ᱫᱟᱲᱮᱭᱟᱜ ᱢᱟᱠᱚ, ᱮᱴᱞᱤᱥᱴ ᱢᱤᱫᱴᱟᱝ ᱟᱹᱫᱤᱵᱟᱹᱥᱤ ᱦᱚᱲᱮ ᱨᱚᱲ ᱫᱟᱲᱮᱭᱟᱜ ᱢᱟ, 10 ᱡᱚᱱ ᱜᱟᱫᱮᱞ ᱨᱮ 50 ᱡᱚᱱ ᱥᱟᱢᱱᱟ ᱨᱮ ᱨᱚᱲ ᱢᱟ᱾ ᱨᱚᱲ ᱞᱮᱭᱟ ᱜᱮ ᱟᱡᱟᱜ ᱰᱮᱵᱷᱞᱚᱯᱢᱮᱱᱴ ᱦᱩᱭᱩᱜᱼᱟ᱾ ᱟᱫᱚ ᱱᱤᱛᱚᱜ ᱡᱮᱛᱠᱤ ᱵᱚ ᱮᱰᱩᱠᱮᱥᱚᱱᱚᱜ ᱠᱟᱱᱟ, ᱨᱚᱲ ᱫᱚ ᱵᱟᱠᱚ ᱥᱟᱦᱟᱥᱮᱜᱼᱟ᱾ ᱢᱮᱴᱨᱤᱠ ᱯᱟᱥ ᱠᱟᱛᱮ ᱨᱮᱦᱚᱸ E grade, C grade ᱛᱮᱠᱚ ᱛᱮᱠᱚ ᱯᱟᱥᱮᱫ ᱛᱮ ᱥᱤᱫᱷᱟᱹ ᱞᱟᱡᱟᱯᱟᱲᱟ ᱛᱟᱢᱤᱞᱱᱟᱲᱩ ᱠᱚ ᱩᱴᱷᱟᱹᱜ ᱠᱟᱱᱟ᱾ ᱟᱫᱚ ᱩᱱᱠᱩ ᱟᱠᱚᱴ ᱠᱚ ᱵᱟᱠᱷᱨᱟ ᱜᱮ ᱱᱩᱭ ᱟᱥᱟ ᱵᱷᱚᱨᱥᱟᱭ ᱪᱤᱱᱛᱟᱹ ᱟᱠᱟᱫ᱾ ᱟᱫᱚ ᱵᱟᱠᱚ ᱪᱟᱞᱟᱜᱼᱟ, ᱱᱚᱰᱮ ᱜᱮ ᱩᱱᱠᱩ ᱞᱟᱹᱜᱤᱫ ᱮᱢᱯᱞᱚᱭ ᱢᱤᱫᱴᱟᱝ ᱡᱩᱛᱟ ᱥᱚᱛᱚᱱᱛᱨᱚ ᱠᱳᱢᱯᱟᱱᱤ ᱠᱚ ᱠᱷᱩᱞᱟᱹᱣ ᱨᱮᱱᱟᱜ ᱡᱳᱡᱚᱱᱟ ᱟᱠᱟᱫᱼᱟ᱾ ᱡᱮᱦᱮᱛᱩ ᱟᱵᱚ ᱫᱚ ᱥᱚᱢᱯᱚᱛᱛᱤ ᱢᱚᱭᱩᱨᱵᱷᱚᱸᱡᱽ ᱫᱚ ᱯᱩᱨᱟᱹ ᱵᱷᱚᱨᱯᱩᱨ ᱜᱮᱭᱟ᱾ ᱵᱷᱚᱨᱯᱩᱨ ᱜᱮᱭᱟ᱾ ᱱᱚᱰᱮ ᱫᱚ ᱡᱚᱛᱚ ᱡᱤᱱᱤᱥ ᱠᱚ ᱧᱟᱢᱟ ᱱᱚᱰᱮ ᱜᱮ᱾ ᱟᱨ ᱱᱚᱝᱠᱟ ᱪᱤᱱᱛᱟᱹ ᱠᱟᱱᱟ, ᱢᱚᱭᱩᱨᱵᱷᱚᱸᱡᱽ ᱨᱮ ᱡᱮᱛᱠᱤ ᱥᱚᱢᱯᱚᱛᱛᱤ ᱢᱮᱱᱟᱜᱼᱟ, ᱢᱚᱭᱩᱨᱵᱷᱚᱸᱡᱽ ᱨᱮ ᱡᱩᱫᱤ ᱵᱚ ᱤᱭᱩᱴᱤᱞᱟᱭᱤᱡᱟ ᱥᱮ, ᱢᱤᱫᱴᱟᱝ ᱦᱚᱸ ᱯᱩᱨᱟᱹ ᱴᱚᱞᱟ ᱴᱚᱞᱟ ᱠᱚᱝᱠᱨᱤᱴᱚᱜ ᱨᱮᱦᱚᱸ, ᱢᱟᱱᱮ ᱱᱚᱣᱟ ᱡᱟᱦᱟᱸ ᱢᱟᱨᱵᱚᱞ ᱛᱮ ᱵᱤᱪᱷᱟᱹᱣ ᱨᱮᱦᱚᱸ ᱴᱟᱠᱟ ᱵᱟᱭ ᱪᱟᱵᱟᱜᱼᱟ᱾ ᱟᱫᱚ ᱱᱤᱛᱚᱜ ᱚᱱᱟ ᱴᱟᱠᱟ ᱢᱟ ᱫᱟᱭᱤᱛᱛᱚ ᱨᱮᱢᱟ ᱮᱴᱟᱜ ᱦᱚᱲ ᱠᱚ ᱮᱢ ᱟᱠᱟᱫ ᱠᱚᱣᱟ, ᱮᱴᱟᱜ ᱦᱚᱲᱮ ᱦᱮᱱᱰᱮᱞᱮᱫᱼᱟ, ᱚᱱᱟ ᱜᱮ ᱯᱨᱚᱵᱞᱮᱢ ᱫᱚ᱾ ᱴᱟᱠᱟ ᱵᱟᱠᱥᱚ ᱫᱚᱠᱚ ᱮᱢ ᱟᱠᱟᱫᱮ ᱟᱨ ᱢᱤᱫ ᱦᱚᱲ, ᱩᱱᱤ ᱦᱮᱱᱰᱮᱞ ᱡᱚᱝ ᱠᱟᱱᱟᱭ, ᱟᱵᱚ ᱫᱚᱵᱚ ᱠᱚᱠᱚᱭ ᱠᱟᱱᱟ, ᱠᱚᱠᱚᱭ ᱠᱚ ᱥᱟᱡᱟᱣ ᱟᱠᱟᱫ ᱵᱚᱱᱟ᱾ ᱱᱤᱱᱟᱹᱜ ᱜᱮ ᱫᱤᱥᱟᱹᱭ ᱢᱟᱵᱚ ᱫᱤᱥᱚᱢ ᱦᱚᱲ ᱠᱚ, ᱯᱨᱚᱠᱨᱤᱛ ᱨᱮ ᱚᱠᱚᱭ ᱠᱟᱱᱟ ᱠᱚ ᱢᱟᱹᱞᱤᱠ ᱱᱚᱰᱮᱱ ᱠᱚ? ᱰᱟᱭᱞᱚᱜᱽ ᱠᱚ ᱢᱟᱨᱟᱣᱮᱫᱼᱟ ᱡᱚᱛᱚ ᱜᱮ, ᱟᱵᱚᱣᱟᱜ ᱫᱤᱥᱚᱢ ᱨᱮ ᱟᱵᱚᱣᱟᱜ ᱨᱟᱡᱽ, ᱡᱚᱛᱚ ᱯᱟᱨᱴᱤ ᱜᱮ ᱱᱚᱣᱟ ᱫᱚᱠᱚ ᱠᱚᱢᱚᱱ ᱰᱟᱭᱞᱚᱜᱽ ᱠᱮᱜᱼᱟ ᱠᱚ᱾ ᱟᱨᱮ, ᱟᱢ ᱫᱚ ᱚᱠᱟ ᱠᱷᱚᱱᱮᱢ ᱦᱮᱡ ᱟᱠᱟᱱᱟ? ᱯᱨᱚᱛᱷᱚᱢ ᱟᱡ ᱦᱚᱸ ᱵᱟᱭ ᱴᱷᱤᱠᱟᱹ ᱡᱚᱝ ᱠᱟᱱᱟ, ᱤᱧ ᱫᱚ ᱚᱠᱚᱭ ᱞᱟᱹᱜᱤᱫ ᱤᱧ ᱨᱚᱲ ᱠᱟᱱᱟ ᱱᱚᱣᱟ ᱫᱚ, ᱱᱚᱰᱮᱱ ᱠᱚ ᱟᱹᱫᱤᱵᱟᱹᱥᱤ ᱞᱟᱹᱜᱤᱫ ᱥᱮ ᱚᱠᱚᱭ ᱱᱚᱵᱤᱱ ᱯᱚᱴᱱᱟᱭᱮᱠ ᱞᱟᱹᱜᱤᱫ ᱥᱮ ᱱᱚᱨᱮᱱᱫᱨᱚ ᱢᱳᱫᱤ ᱞᱟᱹᱜᱤᱫ ᱤᱧ ᱨᱚᱲ ᱠᱟᱱᱟ? ᱜᱚᱢᱠᱮ, ᱠᱷᱟᱴᱚ ᱠᱟᱛᱷᱟ ᱛᱟᱦᱮᱱᱟ, ᱛᱮᱦᱮᱧ ᱟᱥᱟ ᱵᱷᱚᱨᱥᱟ ᱯᱟᱨᱴᱤ ᱡᱟᱦᱟᱸᱭ ᱵᱮᱨᱮᱫ ᱟᱠᱟᱫᱼᱟ, ᱛᱮᱦᱮᱧ ᱵᱷᱚᱸᱡᱽ ᱫᱤᱥᱚᱢ ᱨᱮ ᱢᱟᱲᱟᱝ ᱛᱮ ᱤᱞᱮᱠᱥᱚᱱ ᱟᱹᱰᱤ ᱜᱟᱱ ᱜᱮᱢ ᱪᱟᱞᱟᱣ ᱟᱠᱟᱱᱟ, ᱧᱮᱞ ᱟᱠᱟᱫ ᱵᱚᱱ, ᱵᱟᱝᱠᱷᱟᱱ ᱛᱮᱦᱮᱧ ᱵᱷᱳᱴᱟᱨᱥ ᱠᱚᱠᱚ ᱧᱮᱞ ᱟᱠᱟᱫ, ᱟᱹᱫᱤᱵᱟᱹᱥᱤ ᱠᱚ ᱱᱚᱣᱟ ᱡᱟᱭᱜᱟ ᱠᱷᱚᱱ ᱠᱚ ᱵᱷᱳᱴᱟᱨ ᱠᱚ ᱮᱢ ᱟᱹᱜᱩ ᱟᱠᱟᱫᱼᱟ᱾ ᱛᱚ ᱢᱤᱫᱴᱟᱝ ᱡᱤᱱᱤᱥ ᱛᱮᱦᱮᱧ ᱧᱮᱞᱚᱜᱚᱜ ᱠᱟᱱᱟ, ᱛᱮᱦᱮᱧ ᱨᱟᱡᱽᱱᱤᱛᱤ ᱫᱚ ᱢᱤᱫᱴᱟᱝ ᱵᱤᱡᱽᱱᱮᱥ ᱯᱷᱮᱥᱚᱱ ᱨᱮ ᱯᱟᱞᱴᱟᱣ ᱮᱱᱟ᱾ ᱢᱮᱱᱫᱚ ᱦᱟᱡᱟᱨ ᱦᱟᱡᱟᱨ ᱯᱟᱨᱴᱤ ᱠᱚ ᱡᱟᱱᱟᱢᱚᱜ ᱠᱟᱱᱟ, ᱦᱟᱡᱟᱨ ᱦᱟᱡᱟᱨ ᱯᱟᱨᱴᱤ ᱱᱚᱰᱮ ᱦᱩᱭᱩᱜ ᱠᱟᱱᱟ᱾ ᱢᱮᱱᱫᱚ ᱢᱤᱫ ᱵᱟᱨ ᱦᱚᱲᱟᱜ ᱢᱚᱛᱚ ᱱᱚᱝᱠᱟ ᱦᱚᱸ ᱧᱟᱢᱚᱜᱚᱜ ᱠᱟᱱᱟ, ᱛᱮᱦᱮᱧ ᱵᱩᱫᱽᱫᱷᱤᱡᱤᱵᱤ ᱪᱮ ᱛᱮᱦᱮᱧ ᱜᱟᱹᱠᱷᱩᱲᱟᱱ ᱠᱚᱣᱟᱜ ᱢᱤᱫ ᱵᱟᱨ ᱠᱟᱛᱷᱟ ᱱᱚᱝᱠᱟ ᱟᱸᱡᱚᱢᱚᱜ ᱠᱟᱱᱟ ᱡᱮ ᱛᱮᱦᱮᱧ ᱨᱟᱡᱽᱱᱤᱛᱤ ᱫᱚ ᱵᱮᱯᱟᱨ ᱠᱟᱱᱟ ᱠᱤ? ᱵᱟᱝᱟ ᱜᱚᱢᱠᱮ, ᱠᱤᱱᱛᱩ ᱵᱮᱯᱟᱨ ᱢᱟ ᱵᱟᱝ ᱠᱟᱱᱟ, ᱯᱨᱚᱠᱨᱤᱛ ᱨᱮ ᱱᱤᱭᱚᱢ ᱫᱚ ᱢᱮᱱᱮᱫᱼᱟ᱾ ᱠᱤᱱᱛᱩ ᱱᱚᱝᱠᱟ ᱠᱚ ᱯᱚᱨᱤᱥᱛᱷᱤᱛᱤ ᱠᱚ ᱠᱨᱤᱭᱮᱴ ᱟᱠᱟᱫ ᱟᱵᱚ ᱱᱚᱣᱟ ᱟᱹᱫᱤᱵᱟᱹᱥᱤ ᱪᱮᱛᱟᱱ ᱨᱮ, ᱱᱚᱝᱠᱟᱱ ᱵᱷᱟᱹᱵᱤ ᱠᱚ ᱵᱚᱞᱚ ᱟᱠᱟᱫ ᱵᱚᱱᱟ, ᱱᱚᱣᱟ ᱫᱚ ᱵᱮᱯᱟᱨ ᱞᱮᱠᱟ ᱵᱚ ᱵᱷᱟᱹᱵᱤᱭᱮᱫᱼᱟ᱾ ᱵᱮᱯᱟᱨ ᱫᱚ ᱪᱤᱞᱤ ᱠᱚ ᱵᱮᱯᱟᱨ ᱠᱚᱣᱟ? ᱰᱟᱹᱝᱨᱤ, ᱢᱮᱨᱚᱢ, ᱥᱤᱢ, ᱥᱩᱠᱨᱤ ᱠᱚ ᱵᱮᱯᱟᱨ ᱠᱚᱣᱟ᱾ ᱟᱨ ᱦᱚᱲ ᱫᱚ ᱛᱤᱥ ᱵᱷᱳᱴ ᱠᱚ ᱵᱮᱯᱟᱨ ᱟᱠᱟᱫᱼᱟ? ᱚᱱᱟᱜᱮ ᱮᱠᱪᱩᱭᱮᱞᱤ ᱟᱵᱚ ᱪᱮᱛᱟᱱ ᱨᱮ ᱜᱮᱭᱟᱱ ᱵᱟᱹᱱᱩᱜ, ᱚᱱᱟ ᱵᱷᱳᱴ ᱨᱮᱱᱟᱜ ᱢᱩᱞᱞᱚ ᱵᱟᱵᱚ ᱵᱟᱰᱟᱭ ᱜᱚᱫ ᱟᱠᱟᱫᱼᱟ᱾ ᱚᱱᱟ ᱫᱚᱠᱚ ᱮᱲᱮ ᱟᱠᱟᱫ ᱵᱚᱱᱟ᱾ ᱟᱨ ᱟᱹᱛᱩ ᱫᱤᱥᱚᱢ ᱨᱮ ᱱᱚᱝᱠᱟᱱ ᱜᱟᱞᱢᱟᱨᱟᱣ ᱜᱮ ᱵᱟᱝ ᱦᱩᱭ ᱠᱟᱱᱟ ᱡᱮ ᱮᱠᱪᱩᱭᱮᱞᱤ ᱟᱵᱚ ᱫᱚᱵᱚ ᱚᱠᱚᱭ ᱠᱟᱱᱟ, ᱟᱵᱚ ᱵᱷᱳᱴᱟᱨᱥ ᱫᱚᱵᱚ ᱪᱤᱞᱤ ᱠᱟᱱᱟ, ᱟᱵᱚᱣᱟᱜ ᱨᱟᱭᱤᱴᱥ ᱪᱮᱫ ᱠᱟᱱᱟ, ᱚᱱᱟ ᱠᱚ ᱵᱟᱵᱚᱫ ᱫᱚ ᱟᱹᱛᱩ ᱟᱹᱛᱩ ᱵᱟᱠᱚ ᱜᱟᱞᱢᱟᱨᱟᱣ ᱩᱛᱟᱹᱨ ᱟᱠᱟᱫᱼᱟ᱾ ᱩᱱᱠᱩ ᱫᱚ ᱮᱠᱪᱩᱭᱮᱞᱤ ᱵᱮᱯᱟᱨ ᱦᱤᱥᱟᱹᱵ ᱛᱮᱠᱚ ᱦᱮᱡ ᱟᱠᱟᱱᱟ᱾ ᱯᱩᱭᱥᱟᱹ ᱡᱟᱪᱟᱣ ᱠᱮᱫ ᱢᱟᱱᱮ ᱴᱷᱤᱠᱟᱹᱭᱟ ᱵᱟᱵᱚᱱ ᱩᱱᱤ ᱫᱚ ᱵᱮᱯᱟᱨ ᱠᱟᱱᱟ᱾ ᱤᱱᱵᱷᱮᱥᱴ ᱮᱫ ᱛᱮ 1 ᱠᱳᱴᱤ ᱴᱟᱠᱟ, ᱪᱮᱫ ᱞᱮᱠᱟᱛᱮ ᱚᱱᱟ 5 ᱠᱳᱴᱤ ᱴᱟᱠᱟ ᱚᱱᱟ ᱵᱟᱠᱷᱨᱟ ᱩᱱᱤ ᱫᱚ ᱠᱩᱨᱩᱢᱩᱴᱩᱭᱟ᱾ ᱚᱱᱟ ᱫᱚ ᱯᱩᱥᱴᱟᱹ ᱜᱮ ᱚᱠᱟ ᱠᱷᱚᱱᱮ ᱧᱟᱢᱮᱫᱼᱟ? ᱡᱤᱞ ᱫᱟᱠᱟ ᱮᱢᱟ ᱠᱚ ᱠᱟᱱᱟ ᱵᱷᱳᱴᱟᱨᱥ ᱠᱚ᱾ ᱱᱤᱭᱚᱢ ᱫᱚ ᱢᱮᱱᱮᱫᱼᱟ ᱚᱱᱟ ᱠᱚᱫᱚ ᱪᱮᱫ ᱦᱚᱸ ᱫᱚᱨᱠᱟᱨ ᱵᱟᱝᱟ, ᱥᱟᱱᱛᱤ ᱥᱮ ᱵᱷᱳᱴᱟᱨᱥ ᱠᱚ ᱵᱷᱳᱴ ᱮᱢ ᱦᱚᱪᱚ ᱟᱠᱚ ᱯᱮ᱾ ᱠᱤᱱᱛᱩ ᱵᱟᱝᱟ, ᱱᱤᱛᱚᱜ ᱨᱩᱞᱤᱝ ᱥᱚᱨᱠᱟᱨ ᱡᱮᱦᱮᱛᱩ ᱩᱱᱤ ᱫᱚ ᱵᱟᱦᱨᱤᱭᱟᱹ ᱦᱚᱲ ᱠᱟᱱᱟᱭ, ᱱᱚᱰᱮ ᱫᱚ ᱪᱮᱫ ᱦᱚᱸ ᱚᱫᱷᱤᱠᱟᱨ ᱵᱟᱹᱱᱩᱜ ᱛᱟᱭᱟ᱾ ᱚᱱᱟ ᱦᱤᱥᱟᱹᱵ ᱛᱮ ᱱᱚᱣᱟ ᱥᱤᱥᱴᱮᱢ ᱮ ᱪᱟᱹᱞᱩ ᱟᱠᱟᱫᱼᱟ, ᱡᱮᱢᱚᱱ ᱢᱤᱫᱴᱟᱝ ᱯᱩᱭᱥᱟᱹ ᱵᱟᱞᱟ ᱦᱚᱲ ᱜᱮ ᱱᱚᱰᱮ ᱫᱚ ᱫᱟᱲᱮᱭᱟᱜ ᱢᱟ᱾ ᱚᱱᱟ ᱜᱮᱭᱟᱱ ᱮ ᱮᱢᱟ ᱠᱚ ᱠᱟᱱᱟ ᱵᱷᱳᱴᱟᱨᱥ ᱠᱚ, ᱡᱮ ᱚᱠᱚᱭᱟᱜ ᱯᱩᱭᱥᱟᱹ ᱩᱱᱤ ᱜᱮ ᱵᱷᱳᱴ ᱫᱚᱭ ᱧᱟᱢᱟ᱾ ᱠᱤᱱᱛᱩ ᱱᱚᱣᱟ ᱫᱚ ᱨᱚᱝ ᱠᱟᱱᱟ᱾ ᱯᱨᱚᱠᱨᱤᱛ ᱨᱮ ᱦᱚᱲ ᱵᱚ ᱪᱤᱱᱦᱟᱹᱣ ᱠᱚᱢᱟ, ᱥᱚᱢᱚᱭ ᱥᱮᱴᱮᱨᱮᱱᱟ᱾ ᱟᱨ ᱱᱤᱛ ᱥᱚᱢᱚᱭ ᱨᱮ ᱡᱩᱫᱤ ᱵᱟᱵᱚ ᱮᱵᱷᱮᱱᱚᱜᱼᱟ, ᱧᱩᱛ ᱠᱷᱚᱱ ᱵᱟᱵᱚ ᱩᱰᱩᱠᱚᱜᱼᱟ, ᱦᱟᱯᱮᱱ ᱫᱤᱱ ᱨᱮᱵᱚ ᱰᱩᱵᱩᱡ ᱥᱟᱹᱨᱤ ᱩᱛᱟᱹᱨᱚᱜᱼᱟ ᱱᱚᱣᱟ ᱥᱟᱱᱛᱟᱲ ᱡᱟᱹᱛᱤ ᱢᱟ᱾ ᱟᱭᱢᱟ ᱥᱟᱨᱦᱟᱣ᱾ ᱡᱚᱦᱟᱨ᱾